ᱠᱞᱟᱥ ᱨᱮ ᱥᱟᱱᱟᱢ ᱯᱟᱹᱴᱷᱩᱣᱟᱹ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱯᱟᱹᱴᱷᱩᱣᱟᱹ ᱠᱚᱜᱮ ᱱᱟᱯᱟᱭ ᱜᱮᱭᱟᱯᱮ᱾ ᱱᱟᱯᱟᱭ ᱛᱮ ᱛᱟᱦᱮᱸ ᱠᱟᱛᱮ ᱜᱮ ᱟᱵᱚᱣᱟᱜ ᱡᱟᱦᱟᱸ ᱚᱞ ᱯᱟᱲᱦᱟᱣ, ᱱᱚᱣᱟ ᱠᱟᱹᱢᱤ ᱫᱚᱵᱚᱱ ᱪᱟᱪᱞᱟᱣ ᱤᱫᱤᱭᱟ᱾ ᱛᱚ ᱛᱮᱦᱮᱧ ᱡᱟᱦᱟᱸ ᱥᱟᱛᱟᱢ ᱤᱫᱤ ᱠᱟᱛᱮ ᱟᱯᱮ ᱥᱟᱢᱟᱝ ᱨᱤᱧ ᱥᱮᱴᱮᱨ ᱟᱠᱟᱱᱟ, ᱚᱱᱟ ᱫᱚ ᱦᱩᱭᱩᱜ ᱠᱟᱱᱟ ᱠᱞᱟᱥ 12 ᱨᱮᱱᱟᱜ ᱥᱟᱹᱨᱭᱟᱹᱲ, ᱡᱟᱦᱟᱸ ᱫᱚ ᱟᱵᱚ ᱯᱷᱤᱞᱳᱡᱚᱯᱷᱤ ᱵᱚᱱ ᱢᱮᱛᱟᱜ ᱠᱟᱱᱟ᱾ ᱚᱱᱟ ᱨᱮᱱᱟᱜ ᱜᱮ ᱫᱚᱥᱟᱨ ᱪᱮᱯᱴᱟᱨ, ᱡᱟᱦᱟᱸ ᱫᱚ ᱢᱮᱱᱟᱜ ᱟᱠᱟᱫᱟ ᱵᱚᱪᱚᱱ ᱥᱮ ᱯᱨᱚᱯᱳᱡᱤᱥᱚᱱ᱾ ᱛᱮᱦᱮᱧ ᱫᱚ ᱟᱵᱚ ᱫᱚ ᱱᱚᱣᱟ ᱤᱫᱤ ᱠᱟᱛᱮ ᱵᱚᱱ ᱜᱟᱞᱚᱪᱟ᱾ ᱛᱚ ᱱᱚᱣᱟ ᱜᱟᱞᱚᱪ ᱢᱟᱲᱟᱝ ᱨᱮ ᱱᱚᱣᱟ ᱪᱮᱯᱴᱟᱨ ᱠᱷᱚᱱ ᱟᱵᱚ ᱵᱚᱱ ᱧᱮᱞᱟ ᱡᱮ MCQ ᱫᱚ ᱵᱟᱨᱭᱟ, ᱢᱮᱱᱫᱚ 2 ᱱᱟᱢᱵᱟᱨ ᱟᱨ ᱞᱟᱹᱴᱩ ᱮᱱᱥᱟᱨ ᱢᱤᱫᱴᱟᱝ, ᱡᱮ ᱞᱚᱝ ᱠᱚᱥᱪᱮᱱ, ᱚᱱᱟ ᱫᱚ ᱢᱤᱫᱴᱟᱝ ᱢᱮᱱᱟᱜ ᱟᱠᱟᱫᱟ 8 ᱱᱟᱢᱵᱟᱨ ᱨᱮᱱᱟᱜ᱾ ᱴᱳᱴᱟᱞ ᱱᱟᱢᱵᱟᱨ ᱦᱩᱭᱩᱜ ᱠᱟᱱᱟ ᱱᱚᱰᱮ 10 ᱥᱮ 10᱾ ᱛᱚ ᱱᱚᱣᱟ ᱪᱮᱯᱴᱟᱨ ᱠᱷᱚᱱ ᱟᱵᱚ ᱜᱩᱴ ᱨᱮ 10 ᱱᱟᱢᱵᱟᱨ ᱦᱟᱹᱴᱤᱧ ᱨᱮ ᱦᱮᱱᱟᱜ ᱛᱟᱵᱚᱱᱟ᱾ ᱱᱚᱣᱟ ᱪᱮᱯᱴᱟᱨ ᱠᱷᱚᱱ ᱟᱵᱚ 10 ᱱᱟᱢᱵᱟᱨ ᱵᱚᱱ ᱦᱟᱢᱮᱴᱟ ᱚᱠᱟ ᱞᱮᱠᱟ ᱠᱟᱛᱮ, ᱚᱠᱟ ᱞᱮᱠᱟ ᱵᱚᱱ ᱯᱟᱲᱦᱟᱣ ᱞᱮᱠᱷᱟᱱ ᱥᱮ ᱪᱮᱫ ᱠᱚ ᱟᱵᱚ ᱵᱚᱱ ᱯᱟᱲᱦᱟᱣ ᱞᱮᱠᱷᱟᱱ ᱱᱚᱰᱮ ᱠᱷᱚᱱ ᱟᱵᱚᱣᱟᱜ ᱡᱟᱦᱟᱸ ᱦᱟᱹᱴᱤᱧ ᱥᱮ ᱵᱟᱠᱷᱨᱟ ᱢᱮᱱᱟᱜ ᱟᱠᱟᱫ, ᱱᱚᱣᱟ ᱟᱵᱚ ᱵᱚᱱ ᱧᱟᱢ ᱫᱟᱲᱮᱭᱟᱜᱼᱟ, ᱚᱱᱟᱜᱮ ᱟᱵᱚ ᱵᱚᱱ ᱧᱮᱞᱟ᱾ ᱛᱚ ᱯᱳᱭᱞᱳ ᱨᱮᱜᱮ ᱟᱵᱚ ᱵᱚᱱ ᱧᱮᱞᱟ ᱡᱮ ᱱᱚᱜᱼᱚᱭ ᱵᱚᱪᱚᱱ᱾ ᱛᱚ ᱚᱱᱟ ᱵᱚᱪᱚᱱ ᱫᱚ ᱪᱮᱫ ᱠᱟᱱᱟ? ᱵᱚᱪᱚᱱ ᱫᱚ ᱚᱠᱟ ᱠᱚ ᱢᱮᱛᱟᱜᱼᱟ? ᱵᱚᱪᱚᱱ ᱚᱠᱟ ᱠᱷᱚᱱ ᱦᱮᱡ ᱟᱠᱟᱱᱟ, ᱱᱚᱣᱟ ᱟᱵᱚ ᱯᱷᱮᱰᱟᱛ ᱱᱚᱰᱮ ᱠᱷᱚᱱ ᱵᱚᱱ ᱧᱮᱞᱟ᱾ ᱛᱚ ᱵᱚᱪᱚᱱ ᱧᱮᱞ ᱢᱟᱲᱟᱝ ᱨᱮ ᱟᱵᱚ ᱱᱚᱣᱟ ᱧᱮᱞ ᱞᱟᱹᱠᱛᱤ ᱠᱟᱱ ᱛᱟᱵᱚᱱᱟ ᱡᱮ ᱟᱹᱭᱟᱹᱛ᱾ ᱟᱵᱚ ᱯᱳᱭᱞᱳ ᱧᱮᱞ ᱦᱩᱭᱩᱜ ᱛᱟᱵᱚᱱᱟ ᱪᱮᱫ? ᱟᱹᱭᱟᱹᱛ᱾ ᱛᱟᱦᱞᱮ ᱟᱹᱭᱟᱹᱛ ᱫᱚ ᱪᱮᱫ? ᱟᱹᱭᱟᱹᱛ ᱫᱚ ᱚᱱᱟᱜᱮ, ᱟᱹᱭᱟᱹᱛ ᱫᱚ ᱦᱩᱭᱩᱜ ᱠᱟᱱᱟ ᱡᱮ ᱯᱟᱹᱨᱥᱤ ᱛᱮ ᱥᱚᱫᱚᱨ ᱪᱤᱱᱛᱟᱹ ᱨᱚᱱᱚᱲ ᱞᱮᱠᱟ ᱛᱮᱫᱚ ᱟᱹᱭᱟᱹᱛ ᱠᱚ ᱢᱮᱛᱟᱜᱼᱟ᱾ ᱛᱟᱨ ᱯᱟᱹᱨᱥᱤ ᱛᱟᱞᱟᱛᱮ ᱥᱚᱫᱚᱨ ᱡᱟᱦᱟᱸ ᱟᱵᱚᱣᱟᱜ ᱩᱭᱦᱟᱹᱨ ᱵᱷᱟᱵᱽᱱᱟ ᱥᱮ ᱪᱤᱱᱛᱟᱹ, ᱚᱱᱟᱜᱮ ᱨᱚᱱᱚᱲ ᱞᱮᱠᱟᱛᱮ ᱪᱮᱫ ᱠᱚ ᱢᱮᱛᱟᱜᱼᱟ? ᱚᱱᱟᱜᱮ ᱟᱵᱚ ᱫᱚ ᱟᱹᱭᱟᱹᱛ ᱵᱚᱱ ᱢᱮᱱ ᱫᱟᱲᱮᱭᱟᱜᱼᱟ᱾ ᱟᱨᱦᱚᱸ ᱱᱚᱜᱼᱚᱭ ᱡᱟᱦᱟᱸ ᱟᱹᱭᱟᱹᱛ, ᱱᱚᱜᱼᱚ ᱱᱟ ᱟᱹᱭᱟᱹᱛ ᱜᱮ ᱡᱩᱫᱤ ᱟᱵᱚ ᱛᱚᱨᱠᱚ ᱥᱟᱬᱮᱥ ᱨᱮᱱᱟᱜ ᱨᱩᱯ ᱵᱚᱱ ᱮᱢᱟᱜᱼᱟ, ᱛᱚᱨᱠᱚ ᱥᱟᱬᱮᱥ ᱞᱮᱠᱟᱛᱮ ᱡᱩᱫᱤ ᱟᱵᱚ ᱱᱚᱣᱟ ᱵᱚᱱ ᱥᱚᱫᱚᱨᱟ, ᱱᱚᱣᱟ ᱟᱹᱭᱟᱹᱛ, ᱩᱱᱫᱚ ᱚᱱᱟ ᱟᱹᱭᱟᱹᱛ ᱜᱮ ᱟᱵᱚ ᱪᱮᱫ ᱵᱚᱱ ᱢᱮᱛᱟᱜᱼᱟ? ᱚᱱᱟ ᱟᱹᱭᱟᱹᱛ ᱜᱮ ᱩᱱᱫᱚ ᱟᱵᱚ ᱟᱫᱚ ᱵᱚᱪᱚᱱ ᱵᱚᱱ ᱞᱟᱹᱭ ᱫᱟᱲᱮᱭᱟᱜᱼᱟ᱾ ᱛᱟᱦᱞᱮ ᱱᱚᱰᱮ ᱠᱷᱚᱱ ᱟᱵᱚ ᱥᱟᱵᱟᱥ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱵᱚᱪᱚᱱ ᱫᱚ ᱪᱮᱫ ᱠᱟᱱᱟ᱾ ᱛᱟᱦᱞᱮ ᱵᱚᱪᱚᱱ ᱫᱚ ᱦᱩᱭᱩᱜ ᱠᱟᱱᱟ ᱚᱱᱟᱜᱮ ᱡᱮ ᱯᱟᱹᱨᱥᱤ ᱛᱟᱞᱟᱛᱮ ᱡᱟᱦᱟᱸ ᱪᱤᱱᱛᱟᱹ ᱵᱚᱱ ᱥᱚᱫᱚᱨ ᱮᱫᱟ, ᱚᱱᱮ ᱚᱱᱟ ᱪᱤᱱᱛᱟᱹ ᱜᱮ ᱟᱵᱚ ᱛᱚᱨᱠᱚ ᱥᱟᱬᱮᱥ ᱨᱩᱯ ᱵᱚᱱ ᱮᱢᱟᱜ ᱠᱟᱱᱟ, ᱚᱱᱟ ᱫᱚ ᱪᱮᱫ ᱦᱩᱭᱩᱜᱼᱟ? ᱚᱱᱟ ᱫᱚ ᱵᱚᱪᱚᱱ ᱦᱩᱭᱩᱜᱼᱟ᱾ ᱛᱟᱦᱞᱮ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱚᱵᱚᱫᱷᱟᱨᱚᱱ ᱛᱟᱞᱟᱛᱮ ᱥᱮ ᱚᱵᱚᱫᱷᱟᱨᱚᱱ ᱛᱟᱞᱟᱛᱮ ᱚᱱᱟ ᱛᱚᱨᱠᱚ ᱥᱟᱬᱮᱥ ᱨᱮᱱᱟᱜ ᱡᱟᱦᱟᱸ ᱨᱩᱯ ᱟᱵᱚ ᱵᱚᱱ ᱥᱚᱫᱚᱨᱟ, ᱚᱱᱟ ᱫᱚ ᱦᱩᱭᱩᱜ ᱠᱟᱱᱟ ᱪᱮᱫ? ᱚᱱᱟ ᱵᱚᱪᱚᱱ᱾ ᱛᱟᱨᱯᱚᱨᱮ ᱡᱩᱫᱤ ᱚᱵᱚᱫᱷᱟᱨᱚᱱ ᱠᱟᱛᱷᱟ ᱵᱚᱱ ᱟᱹᱜᱩᱭᱟ, ᱛᱟᱦᱞᱮ ᱚᱵᱚᱫᱷᱟᱨᱚᱱ ᱫᱚ ᱪᱮᱫ ᱠᱟᱱᱟ? ᱚᱵᱚᱫᱷᱟᱨᱚᱱ ᱫᱚ ᱦᱩᱭᱩᱜ ᱠᱟᱱᱟ ᱚᱱᱟᱜᱮ ᱡᱮ ᱢᱚᱱᱮ ᱢᱚᱱᱮᱛᱮ ᱟᱭᱢᱟ ᱫᱷᱟᱨᱚᱱᱟ ᱡᱩᱫᱤ ᱢᱤᱫ ᱥᱟᱶᱛᱮ ᱚᱱᱟ ᱟᱵᱟᱨ ᱯᱟᱹᱨᱥᱤ ᱛᱮ ᱩᱪᱷᱟᱹᱱ ᱦᱩᱭᱩᱜᱼᱟ, ᱛᱟᱦᱞᱮ ᱚᱱᱟ ᱫᱚ ᱪᱮᱫ ᱦᱩᱭᱩᱜᱼᱟ? ᱚᱱᱟ ᱫᱚ ᱚᱵᱚᱫᱷᱟᱨᱚᱱ᱾ ᱟᱨ ᱚᱱᱮ ᱚᱱᱟ ᱚᱵᱚᱫᱷᱟᱨᱚᱱ ᱜᱮ ᱪᱮᱫ ᱡᱩᱫᱤ ᱛᱚᱨᱠᱚ ᱥᱟᱬᱮᱥ ᱨᱮᱱᱟᱜ ᱨᱩᱯ ᱵᱚᱱ ᱮᱢᱟ, ᱮᱸᱰᱮᱠᱷᱟᱱ ᱚᱱᱟ ᱫᱚ ᱵᱚᱪᱚᱱ ᱦᱩᱭᱩᱜᱼᱟ, ᱥᱮ ᱡᱟᱦᱟᱸ ᱫᱚ ᱯᱨᱚᱯᱳᱡᱤᱥᱚᱱ ᱵᱚᱱ ᱢᱮᱛᱟᱜ ᱠᱟᱱᱟ᱾ ᱡᱩᱫᱤ ᱟᱵᱚ ᱱᱚᱣᱟ ᱟᱹᱭᱟᱹᱛ ᱨᱮᱱᱟᱜ ᱦᱤᱸᱥ ᱵᱚᱱ ᱧᱮᱞᱟ, ᱮᱸᱰᱮᱠᱷᱟᱱ ᱟᱹᱭᱟᱹᱛ ᱨᱮᱱᱟᱜ ᱦᱤᱸᱥ ᱫᱚ ᱯᱮᱭᱟ ᱧᱮᱞ ᱧᱟᱢᱚᱜᱼᱟ᱾ ᱪᱮᱫ ᱪᱮᱫ? ᱚᱱᱟ ᱵᱚᱱ ᱧᱮᱞ ᱞᱮᱜᱮ᱾ ᱡᱮᱞᱮᱠᱟ, ᱵᱟᱦᱟ ᱫᱚ ᱦᱩᱭᱩᱜ ᱠᱟᱱᱟ ᱢᱚᱡᱽ᱾ ᱱᱚᱰᱮ ᱟᱵᱚ ᱵᱚᱱ ᱧᱮᱞᱟ ᱡᱮ ᱟᱹᱭᱟᱹᱛ ᱨᱮᱫᱚ ᱯᱮᱭᱟ ᱦᱤᱸᱥ ᱧᱮᱞ ᱧᱟᱢᱚᱜᱼᱟ᱾ ᱢᱤᱫᱴᱟᱝ ᱫᱚ ᱦᱩᱭᱩᱜ ᱠᱟᱱᱟ ᱪᱮᱫ? ᱩᱫᱽᱫᱮᱥᱥᱚ, ᱡᱟᱦᱟᱸ ᱫᱚ ᱥᱟᱵᱡᱮᱠᱴ ᱵᱚᱱ ᱢᱮᱛᱟᱜ ᱠᱟᱱᱟ᱾ ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ ᱥᱮ ᱡᱟᱦᱟᱸ ᱫᱚ ᱠᱟᱱᱣᱟ ᱥᱮ ᱵᱷᱟᱨᱵ ᱵᱚᱱ ᱞᱟᱹᱭᱟ, ᱟᱨ ᱢᱤᱫᱴᱟᱝ ᱫᱚ ᱦᱩᱭᱩᱜ ᱠᱟᱱᱟ ᱵᱤᱫᱷᱮᱭᱚ, ᱡᱟᱦᱟᱸ ᱫᱚ ᱟᱵᱚ ᱪᱮᱫ ᱵᱚᱱ ᱞᱟᱹᱭᱟ? ᱵᱤᱫᱷᱮᱭᱚ, ᱡᱟᱦᱟᱸ ᱫᱚ ᱯᱨᱮᱰᱤᱠᱮᱴ᱾ ᱛᱟᱦᱞᱮ ᱢᱤᱫᱴᱟᱝ ᱟᱹᱭᱟᱹᱛ ᱨᱮ ᱯᱮ ᱞᱮᱠᱟᱱ ᱦᱤᱸᱥ ᱧᱮᱞ ᱧᱟᱢᱚᱜᱼᱟ᱾ ᱢᱤᱫᱴᱟᱝ ᱫᱚ ᱦᱩᱭᱩᱜ ᱠᱟᱱᱟ, ᱱᱚᱣᱟ ᱫᱚᱧ ᱢᱮᱱ ᱠᱮᱜᱼᱟ ᱥᱟᱵᱡᱮᱠᱴ, ᱱᱚᱣᱟ ᱫᱚ ᱦᱩᱭᱩᱜ ᱠᱟᱱᱟ ᱵᱷᱟᱨᱵ, ᱟᱨ ᱱᱚᱣᱟ ᱫᱚ ᱦᱩᱭᱩᱜ ᱠᱟᱱᱟ ᱯᱨᱮᱰᱤᱠᱮᱴ᱾ ᱛᱟᱦᱞᱮ ᱢᱤᱫᱴᱟᱝ ᱟᱹᱭᱟᱹᱛ ᱨᱮ ᱯᱮ ᱞᱮᱠᱟᱱ ᱦᱤᱸᱥ ᱧᱮᱞ ᱧᱟᱢᱚᱜᱼᱟ, ᱡᱟᱦᱟᱸ ᱦᱤᱸᱥ ᱛᱟᱞᱟᱛᱮ ᱚᱱᱟ ᱟᱹᱭᱟᱹᱛ ᱫᱚ ᱜᱚᱲᱦᱚᱱ ᱟᱠᱟᱱᱟ᱾ ᱢᱮᱱᱠᱷᱟᱱ ᱱᱚᱰᱮ ᱟᱨᱚ ᱧᱮᱞᱚᱜᱼᱟ ᱡᱮ ᱟᱹᱭᱟᱹᱛ ᱨᱮ ᱡᱮ ᱱᱚᱜᱼᱚ ᱱᱟ ᱯᱮᱭᱟ ᱡᱟᱦᱟᱸ ᱫᱚ ᱯᱟᱨᱴ ᱥᱮ ᱦᱤᱸᱥ, ᱱᱚᱣᱟ ᱯᱮᱭᱟᱭ ᱛᱟᱦᱮᱱ ᱜᱮᱭᱟ, ᱱᱚᱣᱟ ᱫᱚ ᱠᱤᱱᱛᱩ ᱱᱤᱥᱪᱚᱭᱚᱛᱟ ᱵᱟᱝ ᱠᱟᱱᱟ᱾ ᱱᱚᱣᱟ ᱯᱮᱭᱟ ᱵᱟᱝ ᱦᱚᱸ ᱛᱟᱦᱮᱸ ᱫᱟᱲᱮᱭᱟᱜᱼᱟ᱾ ᱟᱫᱚᱢ ᱡᱟᱭᱜᱟ ᱨᱮ ᱧᱮᱞ ᱦᱩᱭᱩᱜᱼᱟ ᱡᱮ ᱱᱚᱜᱼᱚ ᱱᱟ ᱵᱷᱟᱨᱵ ᱵᱟᱹᱱᱩᱜ ᱟᱠᱟᱫᱟ, ᱟᱫᱚᱢ ᱡᱟᱭᱜᱟ ᱨᱮᱫᱚ ᱧᱮᱞᱚᱜᱼᱟ ᱡᱮ ᱯᱨᱮᱰᱤᱠᱮᱴ ᱵᱟᱹᱱᱩᱜᱼᱟ᱾ ᱱᱚᱣᱟ ᱠᱚᱫᱚ ᱩᱠᱩ ᱚᱵᱚᱥᱛᱷᱟ ᱨᱮ ᱛᱟᱦᱮᱱᱟ, ᱵᱟᱝ ᱧᱮᱞ ᱧᱟᱢᱚᱜᱼᱟ᱾ ᱛᱟᱦᱞᱮ ᱱᱚᱣᱟ ᱡᱟᱦᱟᱸ ᱯᱮᱭᱟ ᱦᱤᱸᱥ ᱵᱚᱱ ᱧᱟᱢ ᱮᱫᱟ, ᱱᱚᱣᱟ ᱫᱚ ᱟᱹᱭᱟᱹᱛ ᱨᱮ᱾ ᱡᱩᱫᱤ ᱟᱵᱚ ᱵᱚᱪᱚᱱ ᱨᱮᱵᱚᱱ ᱧᱮᱞᱟ, ᱵᱚᱪᱚᱱ ᱨᱮᱫᱚ, ᱵᱚᱪᱚᱱ ᱨᱮᱦᱚᱸ ᱦᱤᱸᱥ ᱛᱟᱦᱮᱱᱟ, ᱚᱱᱟ ᱫᱚ ᱛᱤᱱᱟᱹᱜ ᱛᱟᱦᱮᱱᱟ? ᱚᱸᱰᱮ ᱫᱚ ᱟᱵᱟᱨ ᱯᱩᱱᱭᱟ ᱛᱟᱦᱮᱱᱟ᱾ ᱪᱮᱫ ᱪᱮᱫ? ᱡᱮᱞᱮᱠᱟ, ᱥᱟᱱᱟᱢ ᱢᱟᱹᱱᱢᱤ ᱠᱚ ᱦᱩᱭᱩᱜ ᱠᱟᱱᱟ ᱢᱚᱨᱚᱱᱥᱤᱞ᱾ ᱱᱚᱰᱮ ᱡᱩᱫᱤ ᱵᱚᱱ ᱧᱮᱞᱟ, ᱱᱚᱰᱮ ᱵᱚᱪᱚᱱ ᱨᱮᱫᱚ ᱱᱚᱰᱮ ᱥᱟᱱᱟᱢ, ᱱᱚᱣᱟ ᱫᱚ ᱦᱩᱭᱩᱜ ᱠᱟᱱᱟ ᱪᱮᱫ? ᱯᱚᱨᱤᱢᱟᱱ ᱥᱮ ᱠᱳᱣᱟᱱᱴᱤᱴᱤ᱾ ᱱᱚᱣᱟ ᱫᱚ ᱦᱩᱭᱩᱜ ᱠᱟᱱᱟ ᱢᱟᱹᱱᱢᱤ᱾ ᱪᱮᱫ ᱠᱟᱱᱟ ᱱᱚᱣᱟ ᱫᱚ? ᱥᱟᱵᱡᱮᱠᱴ ᱥᱮ ᱩᱫᱽᱫᱮᱥᱥᱚ᱾ ᱱᱚᱜᱼᱚᱭ ᱱᱚᱰᱮ ᱡᱟᱦᱟᱸ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱱᱚᱣᱟ ᱨᱮᱱᱟᱜ ᱠᱚᱯᱩᱞᱟ, ᱠᱚᱱᱡᱟᱝᱥᱚᱱ ᱦᱚᱸ ᱢᱮᱱ ᱜᱟᱱᱚᱜᱼᱟ, ᱡᱟᱦᱟᱸ ᱫᱚ ᱵᱟᱨᱭᱟ ᱩᱫᱽᱫᱮᱥᱥᱚ ᱟᱨ ᱵᱤᱫᱷᱮᱭᱚ ᱡᱚᱯᱲᱟᱣ ᱟᱠᱟᱫᱼᱟᱭ᱾ ᱟᱨ ᱢᱩᱪᱟᱹᱫ ᱨᱮ ᱡᱟᱦᱟᱸ ᱧᱮᱞᱚᱜ ᱠᱟᱱᱟ, ᱱᱚᱣᱟ ᱫᱚ ᱦᱩᱭᱩᱜ ᱠᱟᱱᱟ ᱪᱮᱫ? ᱯᱨᱮᱰᱤᱠᱮᱴ᱾ ᱛᱟᱦᱞᱮ ᱟᱹᱭᱟᱹᱛ ᱨᱮ ᱟᱵᱚ ᱵᱚᱱ ᱧᱮᱞᱟ ᱡᱮ ᱯᱮᱭᱟ ᱦᱤᱸᱥ ᱢᱮᱱᱟᱜ ᱟᱠᱟᱫᱟ, ᱢᱮᱱᱠᱷᱟᱱ ᱵᱚᱪᱚᱱ ᱨᱮᱫᱚ ᱛᱤᱱᱟᱹᱜ? ᱵᱚᱪᱚᱱ ᱨᱮᱫᱚ ᱯᱩᱱᱭᱟ ᱦᱤᱸᱥ ᱢᱮᱱᱟᱜ ᱟᱠᱟᱫᱟ᱾ ᱮᱵᱟᱨᱮ ᱵᱚᱪᱚᱱ ᱨᱮ ᱡᱚᱠᱷᱚᱱ ᱟᱵᱚ ᱚᱱᱟ ᱯᱩᱱᱭᱟ ᱦᱤᱸᱥ ᱵᱚᱱ ᱧᱮᱞᱟ, ᱚᱱᱟ ᱯᱩᱱᱭᱟ ᱦᱤᱸᱥ ᱡᱟᱦᱟᱸ ᱞᱮᱠᱟ ᱡᱟᱦᱟᱸ ᱴᱷᱮᱱ ᱛᱟᱦᱮᱱ ᱠᱟᱛᱷᱟ, ᱡᱟᱦᱟᱸ ᱞᱮᱠᱟ ᱥᱟᱡᱟᱣ ᱠᱟᱛᱮ ᱫᱚᱦᱚ ᱨᱮᱱᱟᱜ ᱠᱟᱛᱷᱟ, ᱚᱱᱠᱟ ᱠᱤᱱᱛᱩ ᱚᱱᱟ ᱫᱚ ᱥᱟᱡᱟᱣ ᱠᱟᱛᱮ ᱫᱚᱦᱚ ᱜᱮ ᱦᱩᱭᱩᱜᱼᱟ᱾ ᱟᱹᱭᱟᱹᱛ ᱨᱮ ᱡᱟᱦᱟᱸ ᱞᱮᱠᱟ ᱡᱩᱫᱤ ᱢᱤᱫᱴᱟᱝ ᱡᱟᱦᱟᱱᱟᱜ ᱵᱟᱝ ᱛᱟᱦᱮᱱᱟ, ᱡᱟᱦᱟᱸ ᱯᱮᱭᱟ ᱦᱤᱸᱥ ᱵᱷᱤᱛᱨᱤ ᱡᱟᱦᱟᱸᱴᱟᱜ ᱜᱮ ᱡᱩᱫᱤ ᱢᱤᱫᱴᱟᱝ ᱵᱟᱝ ᱛᱟᱦᱮᱱᱟ, ᱮᱸᱰᱮᱠᱷᱟᱱ ᱠᱤᱱᱛᱩ ᱚᱱᱟ ᱟᱹᱭᱟᱹᱛ ᱦᱩᱭ ᱫᱟᱲᱮᱭᱟᱜᱼᱟ᱾ ᱠᱤᱱᱛᱩ ᱵᱚᱪᱚᱱ ᱡᱩᱫᱤ ᱛᱟᱦᱮᱱᱟ, ᱵᱚᱪᱚᱱ ᱨᱮ ᱡᱩᱫᱤ ᱚᱱᱟ ᱯᱩᱱᱭᱟ ᱦᱤᱸᱥ ᱵᱟᱝ ᱛᱟᱦᱮᱱᱟ, ᱛᱟᱦᱚᱞᱮ ᱠᱷᱟᱱ ᱠᱤᱱᱛᱩ ᱚᱱᱟ ᱵᱚᱪᱚᱱ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱡᱟᱦᱟᱸ ᱟᱹᱭᱟᱹᱛ ᱠᱟᱱᱟ, ᱚᱱᱟᱜᱮ ᱵᱚᱪᱚᱱ, ᱱᱚᱣᱟ ᱫᱚ ᱠᱤᱱᱛᱩ ᱛᱤᱥ ᱦᱚᱸ ᱵᱟᱝ ᱦᱩᱭ ᱫᱟᱲᱮᱭᱟᱜᱼᱟ᱾ ᱢᱮᱱᱠᱷᱟᱱ ᱡᱟᱦᱟᱸ ᱵᱚᱪᱚᱱ ᱠᱟᱱᱟ, ᱚᱱᱟᱜᱮ ᱠᱤᱱᱛᱩ ᱟᱹᱭᱟᱹᱛ ᱫᱚ ᱦᱩᱭ ᱫᱟᱲᱮᱭᱟᱜᱼᱟ᱾ ᱠᱤᱱᱛᱩ ᱱᱚᱜᱼᱚᱭ ᱡᱮ ᱵᱚᱱ ᱧᱮᱞᱟ ᱡᱮ ᱯᱩᱱᱭᱟ ᱦᱤᱸᱥ, ᱵᱚᱪᱚᱱ ᱨᱮ ᱡᱚᱠᱷᱚᱱ ᱯᱩᱱᱭᱟ ᱦᱤᱸᱥ ᱧᱮᱞ ᱦᱩᱭᱩᱜ, ᱚᱱᱟ ᱨᱮᱱᱟᱜ ᱡᱟᱦᱟᱸ ᱦᱤᱸᱥ, ᱚᱱᱟ ᱫᱚ ᱢᱤᱫᱴᱟᱝ ᱛᱚᱨᱠᱚ ᱥᱟᱬᱮᱥ ᱨᱩᱯ ᱠᱤᱱᱛᱩ ᱥᱚᱵ ᱥᱚᱢᱚᱭ ᱛᱟᱦᱮᱱᱟ᱾ ᱟᱨ ᱱᱚᱜᱼᱚ ᱱᱟ ᱛᱚᱨᱠᱚ ᱥᱟᱬᱮᱥ ᱨᱩᱯ ᱜᱮ ᱟᱵᱚ ᱱᱤᱛᱚᱜ ᱱᱟᱯᱟᱭ ᱛᱮᱵᱚᱱ ᱜᱟᱞᱚᱪᱟ᱾ ᱛᱟᱦᱞᱮ ᱱᱚᱰᱮ ᱟᱵᱚ ᱵᱚᱱ ᱧᱮᱞ ᱠᱮᱫᱟ ᱡᱮ ᱵᱚᱪᱚᱱ ᱨᱮᱫᱚ ᱯᱩᱱᱭᱟ ᱦᱤᱸᱥ ᱧᱟᱢᱚᱜ ᱠᱟᱱᱟ᱾ ᱪᱮᱫ ᱪᱮᱫ? ᱢᱤᱫᱴᱟᱝ ᱫᱚ ᱦᱩᱭᱩᱜ ᱠᱟᱱᱟ ᱱᱚᱰᱮ ᱡᱟᱦᱟᱸ ᱫᱚ ᱥᱟᱵᱡᱮᱠᱴ ᱟᱨ ᱠᱳᱣᱟᱱᱴᱤᱴᱤ, ᱡᱟᱦᱟᱸ ᱫᱚ ᱦᱩᱭᱩᱜ ᱠᱟᱱᱟ ᱯᱚᱨᱤᱢᱟᱱ᱾ ᱱᱚᱜᱼᱚᱭ ᱡᱮ ᱯᱚᱨᱤᱢᱟᱱ ᱵᱚᱱ ᱞᱟᱹᱭᱫᱟ, ᱡᱮ ᱯᱚᱨᱤᱢᱟᱱ ᱫᱚ ᱛᱟᱦᱞᱮ ᱪᱮᱫ? ᱯᱚᱨᱤᱢᱟᱱ ᱫᱚ ᱦᱩᱭᱩᱜ ᱠᱟᱱᱟ ᱚᱱᱟᱜᱮ ᱢᱤᱫᱴᱟᱝ ᱵᱚᱪᱚᱱ ᱨᱮᱱᱟᱜ ᱡᱟᱦᱟᱸ ᱦᱤᱸᱥ ᱛᱟᱞᱟᱛᱮ ᱚᱱᱟ ᱵᱚᱪᱚᱱ ᱨᱮᱱᱟᱜ ᱢᱤᱫᱴᱟᱝ ᱯᱚᱨᱤᱢᱟᱱᱮ ᱥᱚᱫᱚᱨ ᱫᱟᱲᱮᱭᱟᱜᱼᱟ, ᱯᱚᱨᱤᱢᱟᱱᱮ ᱩᱫᱩᱜ ᱥᱚᱫᱚᱨᱟ, ᱚᱱᱟᱜᱮ ᱦᱩᱭᱩᱜ ᱠᱟᱱᱟ ᱪᱮᱫ? ᱚᱱᱟ ᱨᱮᱱᱟᱜ ᱠᱳᱣᱟᱱᱴᱤᱴᱤ ᱥᱮ ᱯᱚᱨᱤᱢᱟᱱ᱾ ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ ᱩᱫᱽᱫᱮᱥᱥᱚ᱾ ᱩᱫᱽᱫᱮᱥᱥᱚ ᱫᱚ ᱦᱩᱭᱩᱜ ᱠᱟᱱᱟ ᱚᱱᱟᱜᱮ ᱵᱚᱪᱚᱱ ᱨᱮ ᱡᱟᱦᱟᱸ ᱦᱤᱸᱥ ᱛᱟᱞᱟᱛᱮ ᱵᱤᱫᱷᱮᱭᱚ ᱨᱮ ᱡᱟᱦᱟᱱᱟᱜ ᱢᱤᱫᱴᱟᱝ ᱩᱪᱷᱟᱹᱱᱚᱜᱼᱟ᱾ ᱛᱟᱦᱞᱮ ᱵᱚᱪᱚᱱ ᱨᱮᱱᱟᱜ ᱡᱟᱦᱟᱸ ᱦᱤᱸᱥ ᱛᱟᱞᱟᱛᱮ ᱵᱤᱫᱷᱮᱭᱚ ᱨᱮ ᱡᱟᱦᱟᱱᱟᱜ ᱢᱤᱫᱴᱟᱝ ᱩᱪᱷᱟᱹᱱᱚᱜᱼᱟ, ᱩᱱᱤᱜᱮ ᱦᱩᱭᱩᱜ ᱠᱟᱱᱟ ᱩᱫᱽᱫᱮᱥᱥᱚ᱾ ᱛᱟᱦᱞᱮ ᱱᱚᱜᱼᱚ ᱱᱚᱰᱮ ᱡᱟᱦᱟᱸᱭ ᱢᱟᱹᱱᱢᱤ, ᱱᱩᱭ ᱫᱚᱭ ᱦᱩᱭᱱᱟ ᱪᱤᱞᱤ? ᱱᱩᱭ ᱫᱚ ᱩᱫᱽᱫᱮᱥᱥᱚ ᱥᱮ ᱥᱟᱵᱡᱮᱠᱴ, ᱥᱟᱱᱛᱟᱲ ᱛᱮ ᱡᱟᱦᱟᱸ ᱫᱚᱵᱚᱱ ᱢᱮᱛᱟᱜ ᱠᱟᱱᱟ ᱪᱮᱫ? ᱢᱩᱛᱟᱹᱱ᱾ ᱛᱟᱦᱞᱮ ᱱᱚᱣᱟ ᱫᱚ ᱟᱵᱚ ᱩᱫᱽᱫᱮᱥᱥᱚ ᱵᱚᱱ ᱞᱟᱹᱭ ᱫᱟᱲᱮᱭᱟᱜᱼᱟ᱾ ᱩᱫᱽᱫᱮᱥᱥᱚ ᱥᱮ ᱥᱟᱵᱡᱮᱠᱴ ᱠᱟᱱᱟᱭ, ᱛᱟᱦᱞᱮ ᱱᱩᱭ ᱛᱟᱞᱟ ᱛᱮᱜᱮ ᱪᱮᱫ ᱥᱚᱫᱚᱨ ᱠᱟᱱᱟ, ᱩᱱᱤᱭᱟᱜ ᱢᱤᱫᱴᱟᱝ ᱟᱨᱚ ᱜᱩᱱ ᱥᱚᱫᱚᱨ ᱠᱟᱱᱟ, ᱚᱱᱟ ᱵᱚᱱ ᱧᱮᱞᱟ ᱡᱮ ᱪᱮᱫ ᱜᱩᱱ ᱢᱮᱱᱟᱜᱼᱟ᱾ ᱤᱱᱟᱹ ᱯᱚᱨᱮ ᱱᱚᱜᱼᱚ ᱱᱚᱰᱮ ᱡᱟᱦᱟᱸ ᱦᱩᱭᱩᱜ ᱠᱟᱱᱟ, ᱱᱚᱜᱼᱚᱭ ᱡᱮ ᱦᱩᱭᱩᱜ ᱠᱟᱛᱷᱟ ᱢᱮᱱ ᱦᱩᱭᱩᱜ ᱠᱟᱱᱟ, ᱱᱚᱣᱟ ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱱᱚᱣᱟ ᱨᱮᱱᱟᱜ ᱢᱤᱫᱴᱟᱝ ᱠᱚᱯᱩᱞᱟ᱾ ᱱᱚᱰᱮ ᱡᱟᱦᱟᱸ ᱠᱚᱯᱩᱞᱟ ᱵᱚᱱ ᱧᱮᱞ ᱧᱟᱢᱮᱜᱼᱟ, ᱱᱚᱣᱟ ᱠᱚᱯᱩᱞᱟ ᱫᱚ ᱞᱮᱴᱤᱱ ᱟᱹᱲᱟᱹ, ᱵᱟᱨᱭᱟ ᱞᱮᱴᱤᱱ ᱟᱹᱲᱟᱹ ᱛᱮ ᱱᱚᱣᱟ ᱫᱚ ᱛᱮᱭᱟᱨ ᱟᱠᱟᱱᱟ᱾ ᱪᱮᱫ ᱪᱮᱫ? ᱢᱤᱫᱴᱟᱝ ᱫᱚ ᱦᱩᱭᱩᱜ ᱠᱟᱱᱟ ᱠᱳ ᱟᱨ ᱢᱤᱫᱴᱟᱝ ᱫᱚ ᱦᱩᱭᱩᱜ ᱠᱟᱱᱟ ᱮᱯᱤᱭᱟᱨ᱾ ᱠᱳ ᱨᱮᱱᱟᱜ ᱢᱮᱱᱮᱫ ᱫᱚ ᱦᱩᱭᱩᱜ ᱠᱟᱱᱟ ᱪᱮᱫ? ᱥᱟᱶᱛᱮ᱾ ᱟᱨ ᱮᱯᱤᱭᱟᱨ ᱨᱮᱱᱟᱜ ᱢᱮᱱᱮᱫ ᱫᱚ ᱦᱩᱭᱩᱜ ᱠᱟᱱᱟ ᱪᱮᱫ? ᱥᱮᱞᱮᱫ᱾ ᱛᱟᱦᱞᱮ ᱱᱚᱜᱼᱚ ᱱᱟ ᱡᱩᱫᱤ ᱢᱤᱫᱴᱷᱮᱱ ᱦᱩᱭᱩᱜᱼᱟ ᱡᱮ ᱥᱟᱶᱛᱮ ᱥᱮᱞᱮᱫ, ᱛᱚ ᱪᱮᱫ ᱥᱟᱶᱛᱮ? ᱚᱱᱟ ᱫᱚ ᱦᱩᱭᱩᱜ ᱠᱟᱱᱟ ᱱᱚᱜᱼᱚ ᱱᱚᱰᱮ ᱡᱟᱦᱟᱸ ᱩᱫᱽᱫᱮᱥᱥᱚ ᱟᱨ ᱵᱤᱫᱷᱮᱭᱚ᱾ ᱛᱟᱦᱞᱮ ᱩᱫᱽᱫᱮᱥᱥᱚ ᱟᱨ ᱵᱤᱫᱷᱮᱭᱚ ᱡᱟᱦᱟᱸᱭ ᱥᱮᱞᱮᱫ ᱠᱤᱱᱟ, ᱡᱟᱦᱟᱸᱭ ᱡᱩᱢᱤᱫ ᱮᱫ ᱠᱤᱱᱟ ᱥᱮ ᱡᱟᱦᱟᱸᱭ ᱡᱚᱯᱲᱟᱣ ᱮᱫ ᱠᱤᱱᱟ, ᱩᱱᱤ ᱫᱚ ᱦᱩᱭᱩᱜ ᱠᱟᱱᱟ ᱚᱠᱚᱭ? ᱩᱱᱤ ᱠᱚᱯᱩᱞᱟ, ᱡᱟᱦᱟᱸ ᱫᱚ ᱵᱟᱝᱞᱟ ᱛᱮᱫᱚ ᱥᱚᱝᱡᱳᱡᱚᱠ ᱠᱚ ᱢᱮᱛᱟᱜ ᱠᱟᱱᱟ᱾ ᱱᱚᱣᱟ ᱫᱚ ᱟᱵᱚ ᱫᱚ ᱠᱚᱱᱡᱟᱝᱥᱮᱱ ᱦᱚᱸᱵᱚᱱ ᱢᱮᱱ ᱫᱟᱲᱮᱭᱟᱜᱼᱟ᱾ ᱱᱚᱣᱟ ᱫᱚ ᱠᱚᱱᱡᱟᱝᱥᱮᱱ ᱡᱟᱦᱟᱸ, ᱱᱚᱣᱟ ᱫᱚ ᱟᱵᱟᱨ ᱵᱟᱨ ᱞᱮᱠᱟᱱᱟᱜ ᱦᱩᱭᱩᱜᱼᱟ᱾ ᱚᱸᱰᱮ ᱫᱚ ᱥᱚᱫᱚᱨᱛᱷᱚᱠ ᱦᱩᱭ ᱫᱟᱲᱮᱭᱟᱜᱼᱟ, ᱟᱵᱟᱨ ᱱᱚᱝᱚᱨᱛᱷᱚᱠ ᱦᱩᱭ ᱫᱟᱲᱮᱭᱟᱜᱼᱟ᱾ ᱪᱮᱫ ᱞᱮᱠᱟᱱ ᱵᱚᱪᱚᱱ ᱛᱟᱦᱮᱱᱟ, ᱴᱷᱤᱠ ᱚᱱᱠᱟ ᱞᱮᱠᱟ ᱱᱚᱣᱟ ᱫᱚ ᱠᱤᱱᱛᱩ ᱵᱮᱣᱦᱟᱨᱚᱜᱼᱟ᱾ ᱤᱱᱟᱹ ᱯᱚᱨᱮ ᱧᱮᱞᱟᱵᱚᱱ ᱡᱮ ᱢᱩᱪᱟᱹᱫ ᱨᱮᱱᱟᱜ ᱡᱟᱦᱟᱸ ᱦᱤᱸᱥ, ᱢᱤᱫᱴᱟᱝ ᱵᱚᱪᱚᱱ ᱨᱮᱱᱟᱜ ᱢᱩᱪᱟᱹᱫ ᱩᱛᱟᱹᱨ ᱨᱮᱫᱚ ᱥᱚᱵ ᱥᱚᱢᱚᱭ ᱛᱟᱦᱮᱱᱟ ᱪᱮᱫ? ᱵᱤᱫᱷᱮᱭᱚ, ᱡᱟᱦᱟᱸ ᱫᱚ ᱤᱝᱞᱤᱥ ᱛᱮᱠᱚ ᱢᱮᱛᱟᱜ ᱠᱟᱱᱟ ᱡᱮ ᱯᱨᱮᱰᱤᱠᱮᱴ᱾ ᱱᱚᱣᱟ ᱫᱚ ᱟᱵᱚ ᱪᱮᱫ ᱵᱚᱱ ᱢᱮᱛᱟᱜᱼᱟ? ᱟᱵᱚ ᱫᱚ ᱠᱟᱱᱣᱟ ᱥᱟᱜᱟᱲ ᱵᱚᱱ ᱢᱮᱱ ᱫᱟᱲᱮᱭᱟᱜᱼᱟ ᱥᱟᱱᱛᱟᱲᱤ ᱛᱮᱫᱚ, ᱨᱚᱱᱚᱲ ᱞᱮᱠᱟᱛᱮ᱾ ᱛᱟᱦᱞᱮ ᱱᱚᱣᱟ ᱫᱚ ᱪᱮᱫ ᱠᱟᱱᱟ? ᱡᱮ ᱢᱤᱫᱴᱟᱝ ᱵᱚᱪᱚᱱ ᱨᱮ ᱩᱫᱽᱫᱮᱥᱥᱚ ᱤᱫᱤ ᱠᱟᱛᱮ ᱡᱟᱦᱟᱸ ᱥᱤᱠᱟᱹᱨ ᱵᱟᱝᱠᱷᱟᱱ ᱚᱥᱤᱠᱟᱹᱨᱚᱜᱼᱟ᱾ ᱩᱫᱽᱫᱮᱥᱥᱚ ᱤᱫᱤ ᱠᱟᱛᱮ ᱡᱟᱦᱟᱸ ᱥᱤᱠᱟᱹᱨ ᱵᱟᱝᱠᱷᱟᱱ ᱚᱥᱤᱠᱟᱹᱨᱚᱜᱼᱟ, ᱚᱱᱟ ᱫᱚ ᱦᱩᱭᱩᱜ ᱠᱟᱱᱟ ᱪᱮᱫ? ᱚᱱᱟ ᱫᱚ ᱦᱩᱭᱩᱜ ᱠᱟᱱᱟ ᱢᱩᱪᱟᱹᱫ ᱨᱮᱱᱟᱜ ᱡᱟᱦᱟᱸ ᱫᱚ ᱵᱤᱫᱷᱮᱭᱚ᱾ ᱛᱟᱦᱞᱮ ᱱᱚᱰᱮ ᱟᱵᱚ ᱵᱚᱱ ᱵᱩᱡᱷᱟᱹᱣ ᱧᱟᱢ ᱠᱮᱜᱼᱟ ᱡᱮ ᱢᱤᱫᱴᱟᱝ ᱵᱚᱪᱚᱱ ᱨᱮᱱᱟᱜ ᱡᱟᱦᱟᱸ ᱯᱩᱱᱭᱟ ᱦᱤᱸᱥ ᱛᱟᱦᱮᱱ ᱠᱟᱱᱟ, ᱚᱱᱟ ᱯᱩᱱᱭᱟ ᱦᱤᱸᱥ ᱫᱚ ᱪᱮᱫ ᱪᱮᱫ ᱟᱨ ᱚᱠᱟᱴᱟᱜ ᱫᱚ ᱪᱮᱫ ᱠᱚ ᱢᱮᱛᱟᱜ ᱠᱟᱱᱟ᱾ ᱱᱚᱰᱮ ᱠᱷᱚᱱ ᱟᱵᱚ ᱵᱚᱱ ᱵᱩᱡᱽ ᱧᱟᱢ ᱠᱮᱜᱼᱟ᱾ ᱛᱚ ᱱᱚᱜᱼᱚᱭ ᱟᱨᱚ ᱵᱚᱱ ᱧᱮᱞ ᱠᱮᱜᱼᱟ ᱡᱮ ᱱᱚᱰᱮ ᱟᱹᱭᱟᱹᱛ ᱟᱨ ᱡᱟᱦᱟᱸ ᱵᱚᱪᱚᱱ, ᱱᱚᱰᱮ ᱵᱟᱨ ᱴᱷᱮᱱ ᱡᱟᱦᱟᱸ ᱵᱟᱨᱭᱟ, ᱱᱚᱣᱟ ᱠᱤᱱ ᱛᱟᱞᱟᱨᱮ ᱠᱤᱪᱷᱩ ᱠᱤᱪᱷᱩ ᱫᱚ ᱢᱤᱫ ᱢᱮᱱᱟᱜ ᱟᱠᱟᱫᱟ, ᱟᱵᱟᱨ ᱠᱤᱪᱷᱩ ᱠᱤᱪᱷᱩ ᱡᱟᱭᱜᱟ ᱨᱮᱫᱚ ᱱᱚᱰᱮ ᱵᱷᱮᱜᱟᱨ ᱦᱚᱸ ᱢᱮᱱᱟᱜᱼᱟ᱾ ᱛᱚ ᱱᱚᱜᱼᱚᱭ ᱡᱮ ᱟᱹᱭᱟᱹᱛ ᱟᱨ ᱵᱚᱪᱚᱱ, ᱱᱚᱣᱟ ᱠᱤᱱ ᱛᱟᱞᱟᱨᱮ ᱵᱟᱨᱭᱟ ᱵᱷᱮᱜᱟᱨ ᱧᱮᱞᱚᱜ ᱠᱟᱱᱟ, ᱟᱵᱟᱨ ᱢᱤᱫ ᱦᱚᱸ ᱧᱮᱞᱚᱜ ᱠᱟᱱᱟ᱾ ᱛᱚ ᱪᱮᱫ ᱪᱮᱫ ᱢᱤᱫ ᱦᱮᱱᱟᱜ ᱟᱠᱟᱫᱟ ᱟᱨ ᱪᱮᱫ ᱪᱮᱫ ᱚᱱᱟ ᱠᱤᱱ ᱛᱟᱞᱟᱨᱮ ᱵᱷᱮᱜᱟᱨ ᱢᱮᱱᱟᱜᱼᱟ, ᱱᱚᱣᱟ ᱱᱤᱛᱚᱜ ᱱᱟᱥᱮᱱᱟᱜ ᱟᱵᱚ ᱵᱚᱱ ᱧᱮᱞ ᱞᱮᱜᱮ᱾ ᱛᱟᱦᱞᱮ ᱟᱹᱭᱟᱹᱛ ᱟᱨ ᱵᱚᱪᱚᱱ ᱟᱵᱚ ᱵᱚᱱ ᱢᱮᱱᱫᱟ ᱡᱮ ᱢᱤᱫ ᱥᱮᱫ ᱛᱮᱫᱚ ᱢᱤᱫ ᱜᱮᱭᱟ, ᱟᱵᱟᱨ ᱢᱤᱫ ᱥᱮᱫ ᱛᱮᱫᱚ ᱵᱷᱮᱜᱟᱨ ᱜᱮᱭᱟ᱾ ᱫᱚ ᱚᱠᱟ ᱞᱮᱠᱟᱛᱮ ᱢᱤᱫ ᱟᱠᱟᱱᱟ? ᱢᱤᱫ ᱟᱠᱟᱱᱟ ᱱᱚᱝᱠᱟ ᱞᱮᱠᱟ ᱛᱮᱜᱮ, ᱡᱩᱫᱤ ᱵᱚᱱ ᱧᱮᱞᱟ ᱟᱹᱭᱟᱹᱛ, ᱟᱹᱭᱟᱹᱛ ᱨᱮᱱᱟᱜ ᱯᱷᱮᱰᱟᱛ, ᱟᱹᱭᱟᱹᱛ ᱨᱮᱱᱟᱜ ᱯᱷᱮᱰᱟᱛ ᱫᱚ ᱦᱩᱭᱩᱜ ᱠᱟᱱᱟ ᱪᱮᱫ? ᱪᱤᱱᱛᱟᱹ᱾ ᱪᱤᱱᱛᱟᱹ ᱛᱟᱞᱟ ᱛᱮᱜᱮ ᱪᱮᱫ ᱛᱮᱭᱟᱨ ᱟᱠᱟᱱᱟ? ᱢᱤᱫᱴᱟᱝ ᱡᱩᱠᱛᱤ ᱛᱮᱭᱟᱨ ᱟᱠᱟᱱᱟ᱾ ᱵᱚᱪᱚᱱ ᱡᱩᱫᱤ ᱵᱚᱱ ᱧᱮᱞᱟ, ᱵᱚᱪᱚᱱ ᱦᱚᱸ ᱴᱷᱤᱠ ᱚᱱᱠᱟ ᱜᱮ, ᱚᱱᱟ ᱵᱚᱪᱚᱱ ᱚᱠᱟ ᱠᱷᱚᱱ ᱧᱟᱢ ᱟᱠᱟᱱᱟ? ᱚᱱᱟ ᱦᱚᱸ ᱟᱵᱚᱣᱟᱜ ᱢᱚᱱᱮ ᱢᱚᱱᱮᱛᱮ ᱡᱟᱦᱟᱸ ᱩᱭᱦᱟᱹᱨ ᱵᱷᱟᱵᱽᱱᱟ ᱪᱤᱱᱛᱟᱹ, ᱚᱱᱟ ᱠᱷᱚᱱ ᱜᱮ ᱵᱚᱪᱚᱱ ᱦᱚᱸ ᱠᱤᱱᱛᱩ ᱧᱟᱢ ᱟᱠᱟᱱᱟ᱾ ᱚᱱᱟ ᱪᱤᱱᱛᱟᱹ ᱛᱟᱞᱟ ᱛᱮᱜᱮ ᱟᱵᱟᱨ ᱵᱚᱪᱚᱱ ᱛᱮᱭᱟᱨᱚᱜᱼᱟ᱾ ᱛᱟᱦᱞᱮ ᱱᱚᱣᱟ ᱫᱚ ᱢᱤᱫ ᱟᱠᱟᱱᱟ᱾ ᱫᱚᱥᱟᱨ ᱵᱚᱱ ᱧᱮᱞ ᱞᱮᱠᱷᱟᱱ ᱡᱮ ᱟᱹᱭᱟᱹᱛ ᱨᱮ ᱪᱮᱫ ᱧᱮᱞᱚᱜ ᱠᱟᱱᱟ? ᱡᱮ ᱠᱤᱪᱷᱩᱜᱟᱱ ᱟᱹᱲᱟᱹ ᱡᱩᱢᱤᱫ ᱠᱟᱛᱮ ᱢᱤᱫᱴᱟᱝ ᱟᱹᱭᱟᱹᱛ ᱛᱮᱭᱟᱨ ᱟᱠᱟᱱᱟ, ᱡᱟᱦᱟᱸ ᱫᱚ ᱟᱹᱲᱟᱹ ᱜᱩᱴ ᱵᱚᱱ ᱞᱟᱹᱭ ᱫᱟᱲᱮᱭᱟᱜᱼᱟ᱾ ᱱᱚᱣᱟ ᱠᱚ ᱛᱟᱞᱟᱛᱮ ᱪᱮᱫ ᱛᱮᱭᱟᱨ ᱟᱠᱟᱱᱟ? ᱢᱤᱫᱴᱟᱝ ᱟᱹᱭᱟᱹᱛ ᱛᱮᱭᱟᱨ ᱟᱠᱟᱱᱟ᱾ ᱵᱚᱪᱚᱱ ᱦᱚᱸ ᱡᱩᱫᱤ ᱵᱚᱱ ᱧᱮᱞᱟ, ᱧᱮᱞᱟᱵᱚᱱ ᱛᱤᱱᱟᱹᱜ ᱱᱚᱰᱮ ᱦᱚᱸ ᱠᱤᱪᱷᱩᱜᱟᱱ ᱟᱹᱲᱟᱹ ᱥᱮᱞᱮᱫ ᱠᱟᱛᱮ ᱜᱮ ᱢᱤᱫᱴᱟᱝ ᱵᱚᱪᱚᱱ ᱛᱮᱭᱟᱨ ᱟᱠᱟᱱᱟ᱾ ᱛᱟᱦᱞᱮ ᱱᱚᱣᱟ ᱦᱚᱸ ᱩᱱᱠᱤᱱ ᱛᱟᱞᱟ ᱨᱮᱫᱚ ᱪᱤᱠᱟᱹ ᱟᱠᱟᱱᱟ? ᱢᱤᱫ ᱟᱠᱟᱱᱟ᱾ ᱤᱱᱟᱹ ᱯᱚᱨᱮ ᱟᱵᱚ ᱵᱚᱱ ᱧᱮᱞ ᱫᱟᱲᱮᱭᱟᱜᱼᱟ ᱡᱮ ᱟᱹᱭᱟᱹᱛ ᱚᱠᱟ ᱨᱮᱵᱚᱱ ᱵᱮᱣᱦᱟᱨᱟ? ᱢᱤᱫᱴᱟᱝ ᱡᱩᱠᱛᱤ ᱨᱮ᱾ ᱟᱹᱭᱟᱹᱛ ᱛᱟᱞᱟᱛᱮ ᱟᱵᱚ ᱢᱤᱫᱴᱟᱝ ᱡᱩᱠᱛᱤ ᱵᱚᱱ ᱥᱚᱫᱚᱨ ᱫᱟᱲᱮᱭᱟᱜᱼᱟ᱾ ᱤᱱᱟᱹ ᱯᱚᱨᱮ ᱟᱨᱦᱚᱸ ᱪᱮᱫ ᱵᱚᱱ ᱧᱮᱞᱟ? ᱟᱨ ᱢᱤᱫᱴᱟᱝ ᱫᱚ ᱦᱩᱭᱩᱜ ᱠᱟᱱᱟ ᱡᱟᱦᱟᱸ ᱵᱚᱪᱚᱱ ᱨᱮᱦᱚᱸ ᱴᱷᱤᱠ ᱚᱱᱟ ᱜᱮᱵᱚᱱ ᱧᱮᱞᱟ ᱡᱮ ᱚᱱᱟ ᱨᱮᱦᱚᱸ ᱡᱩᱠᱛᱤ ᱵᱮᱣᱦᱟᱨᱚᱜ ᱠᱟᱱᱟ, ᱥᱮ ᱡᱩᱠᱛᱤ ᱨᱮ ᱵᱮᱣᱦᱟᱨᱚᱜ ᱠᱟᱱᱟ᱾ ᱤᱱᱟᱹ ᱯᱚᱨᱮ ᱟᱹᱭᱟᱹᱛ ᱡᱟᱦᱟᱸ ᱞᱮᱠᱟ ᱵᱚᱱ ᱧᱮᱞᱟ ᱡᱮ ᱱᱚᱜᱼᱚ ᱱᱚᱰᱮ ᱡᱟᱦᱟᱸ ᱥᱚᱫᱚᱨᱛᱷᱚᱠ ᱜᱩᱱ ᱟᱨ ᱱᱚᱝᱚᱨᱛᱷᱚᱠ ᱜᱩᱱ ᱵᱟᱱᱟᱨ ᱜᱮ ᱛᱟᱦᱮᱸ ᱫᱟᱲᱮᱭᱟᱜᱼᱟ, ᱴᱷᱤᱠ ᱵᱚᱪᱚᱱ ᱨᱮᱦᱚᱸ ᱚᱱᱠᱟ ᱜᱮ ᱚᱸᱰᱮᱱᱟᱜ ᱦᱚᱸ ᱜᱩᱱ ᱵᱟᱨᱭᱟ ᱠᱤᱱᱛᱩ ᱛᱟᱦᱮᱱᱟ᱾ ᱥᱚᱫᱚᱨᱛᱷᱚᱠ ᱦᱚᱸ ᱦᱩᱭ ᱫᱟᱲᱮᱭᱟᱜᱼᱟ, ᱟᱵᱟᱨ ᱱᱚᱝᱚᱨᱛᱷᱚᱠ ᱦᱚᱸ ᱦᱩᱭ ᱫᱟᱲᱮᱭᱟᱜᱼᱟ᱾ ᱛᱟᱦᱞᱮ ᱱᱚᱣᱟ ᱡᱟᱦᱟᱸ ᱜᱩᱱ, ᱜᱩᱱ ᱦᱚᱸ ᱠᱤᱱᱛᱩ ᱵᱚᱪᱚᱱ ᱟᱨ ᱟᱹᱭᱟᱹᱛ ᱛᱟᱞᱟᱨᱮ ᱚᱱᱟ ᱠᱤᱱ ᱦᱚᱸ ᱠᱤᱱᱛᱩ ᱢᱤᱫ ᱜᱮᱛᱟ ᱠᱤᱱᱟ᱾ ᱚᱱᱟ ᱪᱷᱟᱰᱟ ᱟᱨ ᱪᱮᱫ, ᱡᱮ ᱟᱹᱭᱟᱹᱛ ᱨᱮ ᱡᱟᱦᱟᱸ ᱥᱟᱨᱵᱚᱡᱚᱱᱤᱱᱚᱛᱟ ᱛᱟᱦᱮᱱᱟ, ᱵᱚᱪᱚᱱ ᱨᱮᱦᱚᱸ ᱴᱷᱤᱠ ᱚᱱᱠᱟ ᱞᱮᱠᱟ ᱜᱮ ᱠᱤᱱᱛᱩ ᱥᱟᱨᱵᱚᱡᱚᱱᱤᱱᱚᱛᱟ ᱫᱚ ᱛᱟᱦᱮᱱᱟ᱾ ᱛᱟᱦᱞᱮ ᱱᱚᱜᱼᱚ ᱱᱟ ᱛᱟᱞᱟᱛᱮ ᱟᱵᱚ ᱵᱚᱱ ᱵᱩᱡᱽ ᱫᱟᱲᱮᱭᱟᱜ ᱠᱟᱱᱟ ᱡᱮ ᱟᱹᱭᱟᱹᱛ ᱟᱨ ᱵᱚᱪᱚᱱ ᱱᱚᱣᱟ ᱠᱤᱱᱛᱩ ᱢᱤᱫ ᱜᱮᱭᱟ᱾ ᱱᱚᱣᱟ ᱠᱷᱚᱱ ᱜᱮ ᱟᱨᱦᱚᱸ ᱪᱮᱫ ᱵᱚᱱ ᱧᱮᱞ ᱧᱟᱢ ᱮᱫᱟ ᱡᱮ ᱱᱚᱜᱼᱚ ᱱᱟ ᱠᱤᱱ ᱨᱮᱱᱟᱜ ᱡᱟᱦᱟᱸ ᱜᱚᱲᱦᱚᱱ, ᱡᱟᱦᱟᱸ ᱥᱴᱨᱟᱠᱪᱟᱨ, ᱱᱚᱣᱟ ᱪᱮᱫ ᱢᱮᱱᱟᱜ ᱟᱠᱟᱫᱟ? ᱱᱚᱰᱮ ᱯᱮᱭᱟ ᱦᱤᱸᱥ ᱢᱮᱱᱟᱜᱼᱟ, ᱱᱚᱰᱮ ᱫᱚ ᱯᱩᱱᱭᱟ ᱦᱤᱸᱥ ᱢᱮᱱᱟᱜᱼᱟ᱾ ᱱᱚᱰᱮ ᱯᱚᱨᱤᱢᱟᱱ ᱵᱟᱹᱱᱩᱜᱼᱟ ᱟᱨ ᱵᱚᱪᱚᱱ ᱫᱚ ᱯᱚᱨᱤᱢᱟᱱ ᱢᱮᱱᱟᱜᱼᱟ᱾ ᱛᱟᱦᱞᱮ ᱱᱚᱜᱼᱚᱭ ᱡᱮ ᱱᱚᱰᱮ ᱵᱟᱝ ᱢᱤᱫᱚᱜ ᱠᱟᱱᱟ, ᱛᱟᱦᱞᱮ ᱱᱚᱣᱟ ᱨᱮᱱᱟᱜ ᱵᱳᱭᱥᱟᱫᱨᱤᱥᱥᱚ ᱦᱚᱸ ᱢᱮᱱᱟᱜᱼᱟ᱾ ᱛᱟᱦᱞᱮ ᱥᱟᱫᱨᱤᱥᱥᱚ ᱢᱮᱱᱛᱮ ᱫᱚ ᱠᱟᱱᱟ ᱢᱤᱞ ᱦᱮᱱᱟᱜ ᱟᱠᱟᱫᱟ᱾ ᱵᱳᱭᱥᱟᱫᱨᱤᱥᱥᱚ ᱢᱮᱱᱛᱮ ᱪᱮᱫ ᱵᱩᱡᱷᱟᱹᱜ ᱠᱟᱱᱟ? ᱡᱮ ᱚᱱᱟᱨᱮ ᱢᱟᱱᱮ ᱵᱷᱮᱜᱟᱨ ᱢᱮᱱᱟᱜ ᱟᱠᱟᱫᱟ, ᱡᱟᱦᱟᱸ ᱫᱚ ᱵᱟᱝ ᱢᱮᱥᱟᱜ ᱠᱟᱱᱟ, ᱯᱷᱟᱨᱟᱠ ᱢᱮᱱᱟᱜᱼᱟ᱾ ᱛᱚ ᱪᱮᱫ ᱪᱮᱫ ᱯᱷᱟᱨᱟᱠ ᱢᱮᱱᱟᱜᱼᱟ? ᱡᱩᱫᱤ ᱱᱚᱣᱟ ᱟᱵᱚ ᱵᱚᱱ ᱧᱮᱞᱟ ᱡᱮ ᱟᱹᱭᱟᱹᱛ ᱨᱮᱱᱟᱜ ᱞᱟᱹᱱᱟᱹᱭ ᱡᱩᱫᱤ ᱧᱮᱞ ᱦᱩᱭᱩᱜᱼᱟ, ᱟᱹᱭᱟᱹᱛ ᱨᱮᱱᱟᱜ ᱞᱟᱹᱭ ᱫᱚ ᱦᱩᱭᱩᱜ ᱠᱟᱱᱟ ᱪᱮᱫ? ᱡᱮ ᱡᱟᱦᱟᱸ ᱛᱟᱞᱟᱛᱮ ᱢᱚᱱᱮ ᱨᱮᱱᱟᱜ ᱵᱷᱟᱵᱽ ᱥᱚᱫᱚᱨᱚᱜᱼᱟ, ᱚᱱᱟ ᱫᱚ ᱦᱩᱭᱩᱜ ᱠᱟᱱᱟ ᱪᱮᱫ? ᱚᱱᱟ ᱫᱚ ᱦᱩᱭᱩᱜ ᱠᱟᱱᱟ ᱟᱹᱭᱟᱹᱛ᱾ ᱛᱟᱦᱞᱮ ᱡᱟᱦᱟᱸ ᱛᱟᱞᱟᱛᱮ ᱢᱚᱱᱮ ᱨᱮᱱᱟᱜ ᱵᱷᱟᱵᱽ ᱤᱧᱤᱧ ᱥᱚᱫᱚᱨ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱟᱹᱭᱟᱹᱛ᱾ ᱟᱨᱦᱚᱸ ᱡᱩᱫᱤᱧ ᱧᱮᱞᱟ ᱡᱮ ᱵᱚᱪᱚᱱ, ᱵᱚᱪᱚᱱ ᱫᱚ ᱦᱩᱭᱩᱜ ᱠᱟᱱᱟ ᱪᱮᱫ? ᱯᱟᱹᱨᱥᱤ ᱛᱟᱞᱟᱛᱮ ᱡᱟᱦᱟᱸ ᱚᱵᱚᱫᱷᱟᱨᱚᱱ ᱠᱚ ᱥᱚᱫᱚᱨ ᱦᱩᱭᱩᱜ ᱠᱟᱱᱟ, ᱚᱱᱟ ᱚᱵᱚᱫᱷᱟᱨᱚᱱ ᱜᱮ ᱦᱩᱭᱩᱜ ᱠᱟᱱᱟ ᱪᱮᱫ? ᱚᱱᱟ ᱵᱚᱪᱚᱱ᱾ ᱛᱚ ᱮᱱᱟᱱ ᱨᱮᱜᱮ ᱢᱤᱫᱴᱟᱝ ᱠᱟᱛᱷᱟ ᱦᱮᱡ ᱮᱱ ᱛᱟᱦᱮᱱᱟ ᱡᱮ ᱚᱵᱚᱫᱷᱟᱨᱚᱱ ᱫᱚ ᱛᱟᱦᱚᱞᱮ ᱪᱮᱫ? ᱚᱵᱚᱫᱷᱟᱨᱚᱱ ᱫᱚ ᱦᱩᱭᱩᱜ ᱠᱟᱱᱟ ᱚᱱᱮ ᱚᱱᱟᱜᱮ, ᱢᱚᱱᱮ ᱢᱚᱱᱮᱛᱮ ᱟᱹᱰᱤ ᱟᱭᱢᱟ ᱫᱷᱟᱨᱚᱱᱟ ᱡᱩᱫᱤ ᱥᱮᱞᱮᱫ ᱠᱟᱛᱮ ᱤᱧᱤᱧ ᱥᱚᱫᱚᱨᱟ, ᱚᱱᱟ ᱫᱚ ᱪᱮᱫ ᱦᱩᱭᱩᱜᱼᱟ? ᱚᱱᱟ ᱫᱚ ᱚᱵᱚᱫᱷᱟᱨᱚᱱ ᱦᱩᱭᱩᱜᱼᱟ᱾ ᱛᱟᱦᱚᱞᱮ ᱱᱚᱰᱮ ᱦᱚᱸ ᱵᱩᱡᱷᱟᱹᱜ ᱠᱟᱱᱟ ᱡᱮ ᱚᱵᱚᱫᱷᱟᱨᱚᱱ ᱪᱮᱫ ᱠᱟᱱᱟ᱾ ᱚᱱᱮ ᱚᱱᱟ ᱚᱵᱚᱫᱷᱟᱨᱚᱱ ᱠᱚ ᱡᱩᱫᱤ ᱤᱧᱤᱧ ᱥᱚᱫᱚᱨᱟ ᱯᱟᱹᱨᱥᱤ ᱛᱟᱞᱟᱛᱮ, ᱥᱮ ᱡᱩᱫᱤ ᱤᱧ ᱛᱚᱨᱠᱚ ᱥᱟᱬᱮᱥ ᱨᱮᱱᱟᱜ ᱨᱩᱯ ᱤᱧ ᱮᱢᱟᱜᱼᱟ, ᱮᱸᱰᱮᱠᱷᱟᱱ ᱚᱱᱟ ᱫᱚ ᱪᱮᱫ ᱦᱩᱭᱩᱜᱼᱟ? ᱚᱱᱟ ᱫᱚ ᱦᱩᱭᱩᱜᱼᱟ ᱵᱚᱪᱚᱱ᱾ ᱫᱚᱥᱟᱨ ᱡᱩᱫᱤ ᱧᱮᱞ ᱦᱩᱭᱩᱜᱼᱟ ᱡᱮ ᱟᱹᱭᱟᱹᱛ, ᱟᱹᱭᱟᱹᱛ ᱨᱮᱫᱚ ᱪᱮᱫ ᱵᱤᱪᱟᱹᱨᱚᱜᱼᱟ? ᱟᱹᱭᱟᱹᱛ ᱨᱮᱫᱚ ᱟᱵᱚ ᱵᱚᱱ ᱧᱮᱞᱟ ᱡᱮ ᱱᱚᱜᱼᱚ ᱱᱟ ᱟᱹᱭᱟᱹᱛ ᱫᱚ ᱤᱧᱟᱹᱜ ᱨᱚᱱᱚᱲ ᱟᱹᱨᱤ ᱞᱮᱠᱟᱛᱮ ᱡᱚᱛᱷᱟᱛ ᱥᱟᱺᱦᱤᱡ ᱢᱮᱱᱟᱜᱼᱟ ᱥᱮ ᱵᱟᱝᱟ᱾ ᱛᱟᱦᱞᱮ ᱟᱹᱭᱟᱹᱛ ᱫᱚ ᱵᱤᱪᱟᱹᱨᱟᱭ ᱪᱮᱫ? ᱟᱹᱭᱟᱹᱛ ᱫᱚ ᱵᱤᱪᱟᱹᱨᱚᱜᱼᱟ, ᱟᱹᱭᱟᱹᱛ ᱨᱮ ᱵᱤᱪᱟᱹᱨᱚᱜᱼᱟ ᱡᱮ ᱨᱚᱱᱚᱲ ᱞᱮᱠᱟᱛᱮ ᱚᱱᱟ ᱫᱚ ᱡᱚᱛᱷᱟᱛ ᱵᱷᱟᱵᱛᱮ ᱥᱟᱡᱟᱣ ᱟᱠᱟᱱᱟ ᱥᱮ ᱵᱟᱝ, ᱱᱚᱣᱟ ᱧᱮᱞ ᱦᱩᱭᱩᱜᱼᱟ, ᱥᱮ ᱱᱚᱣᱟ ᱜᱮ ᱵᱤᱪᱟᱹᱨᱚᱜᱼᱟ᱾ ᱵᱚᱪᱚᱱ ᱨᱮ ᱡᱩᱫᱤ ᱵᱚᱱ ᱧᱮᱞᱟ, ᱵᱚᱪᱚᱱ ᱨᱮᱫᱚ ᱠᱤᱱᱛᱩ ᱡᱮ ᱱᱚᱣᱟ ᱫᱚ ᱨᱚᱱᱚᱲ ᱞᱮᱠᱟᱛᱮ ᱥᱟᱡᱟᱣ ᱟᱠᱟᱱᱟ ᱥᱮ ᱵᱟᱝ, ᱱᱚᱣᱟ ᱫᱚ ᱵᱟᱝ ᱧᱮᱞᱚᱜᱼᱟ᱾ ᱚᱱᱟ ᱪᱮᱛᱟᱱ ᱫᱚ ᱪᱮᱫ ᱜᱩᱨᱩᱛᱛᱚ ᱜᱮ ᱵᱟᱝ ᱛᱟᱦᱮᱱᱟ᱾ ᱱᱚᱣᱟ ᱪᱮᱛᱟᱱ ᱨᱮ ᱛᱟᱦᱮᱱᱟ, ᱱᱚᱣᱟ ᱨᱮᱫᱚ ᱦᱩᱭᱩᱜ ᱠᱟᱱᱟ ᱴᱨᱩ ᱟᱨ ᱯᱷᱚᱞᱥ, ᱱᱚᱣᱟ ᱫᱚ ᱥᱟᱹᱨᱤ ᱜᱮᱭᱟ ᱥᱮ ᱮᱲᱮ ᱜᱮᱭᱟ, ᱱᱚᱜᱼᱚ ᱱᱟ ᱪᱮᱛᱟᱱ ᱨᱮᱜᱮ ᱵᱟᱹᱲᱛᱤ ᱱᱚᱣᱟ ᱨᱮᱱᱟᱜ ᱜᱩᱨᱩᱛᱛᱚ ᱛᱟᱦᱮᱱᱟ᱾ ᱢᱮᱱ ᱫᱚ ᱦᱩᱭᱩᱜ ᱠᱟᱱᱟ ᱢᱤᱫᱴᱟᱝ ᱵᱚᱪᱚᱱ ᱨᱮᱱᱟᱜ ᱥᱚᱛᱭᱚᱛᱟ, ᱚᱱᱟ ᱨᱮᱱᱟᱜ ᱥᱟᱹᱨᱤ ᱥᱮ ᱮᱲᱮ, ᱱᱚᱜᱼᱚ ᱱᱟ ᱜᱮ ᱱᱚᱰᱮ ᱠᱷᱚᱱ ᱧᱮᱞᱚᱜᱼᱟ᱾ ᱛᱮᱥᱟᱨ ᱨᱮ ᱡᱟᱦᱟᱸ ᱢᱮᱱᱟᱜ ᱟᱠᱟᱫᱟ, ᱟᱹᱭᱟᱹᱛ ᱨᱮ ᱟᱵᱚ ᱡᱩᱫᱤ ᱵᱚᱱ ᱧᱮᱞᱟ, ᱟᱹᱭᱟᱹᱛ ᱨᱮᱫᱚ ᱯᱮ ᱞᱮᱠᱟᱱ ᱱᱟᱝ ᱧᱮᱞ ᱧᱟᱢᱚᱜᱼᱟ, ᱡᱟᱦᱟᱸ ᱫᱚ ᱟᱵᱚ ᱪᱮᱫ ᱵᱚᱱ ᱢᱮᱱᱟ, ᱚᱠᱛᱚ᱾ ᱪᱮᱫ ᱪᱮᱫ? ᱢᱤᱫᱴᱟᱝ ᱫᱚ ᱦᱩᱭᱩᱜ ᱠᱟᱱᱟ, ᱯᱳᱭᱞᱳ ᱨᱮ ᱟᱵᱚ ᱵᱚᱱ ᱧᱮᱞ ᱧᱟᱢᱟ ᱡᱮ ᱢᱤᱫᱴᱟᱝ ᱫᱚ ᱦᱩᱭᱩᱜ ᱠᱟᱱᱟ ᱮᱱᱟᱝ ᱱᱟᱝ᱾ ᱮᱱᱟᱝ ᱱᱟᱝ ᱫᱚ ᱡᱟᱦᱟᱸ ᱟᱵᱚ ᱪᱮᱫ ᱵᱚᱱ ᱞᱟᱹᱭᱫᱟ, ᱡᱮ ᱵᱟᱝᱞᱟ ᱛᱮ ᱡᱟᱦᱟᱸ ᱫᱚ ᱚᱛᱤᱛ ᱠᱟᱞ, ᱢᱮᱱ ᱫᱚ ᱦᱩᱭᱩᱜ ᱠᱟᱱᱟ ᱯᱟᱥᱴ ᱴᱮᱱᱥ᱾ ᱟᱨ ᱢᱤᱫᱴᱟᱝ ᱵᱚᱱ ᱧᱮᱞᱟ ᱱᱤᱛᱟᱝ ᱱᱟᱝ, ᱡᱟᱦᱟᱸ ᱫᱚ ᱦᱩᱭᱩᱜ ᱠᱟᱱᱟ ᱯᱨᱮᱡᱮᱱᱴ ᱴᱮᱱᱥ᱾ ᱟᱨ ᱢᱤᱫᱴᱟᱝ ᱵᱚᱱ ᱧᱮᱞᱟ ᱡᱮ ᱯᱷᱤᱭᱩᱪᱟᱨ ᱴᱮᱱᱥ, ᱡᱟᱦᱟᱸ ᱫᱚ ᱦᱩᱭᱩᱜ ᱠᱟᱱᱟ ᱦᱟᱯᱮᱱ ᱱᱟᱝ᱾ ᱛᱟᱦᱞᱮ ᱱᱚᱜᱼᱚ ᱱᱟ ᱯᱮᱭᱟ ᱱᱟᱝ ᱟᱵᱚ ᱪᱮᱫ ᱨᱮᱵᱚᱱ ᱧᱮᱞ ᱧᱟᱢᱟ? ᱚᱱᱟ ᱫᱚ ᱦᱩᱭᱩᱜ ᱠᱟᱱᱟ ᱟᱹᱭᱟᱹᱛ ᱨᱮ᱾ ᱛᱟᱦᱞᱮ ᱯᱨᱮᱡᱮᱱᱴ ᱴᱮᱱᱥ, ᱯᱟᱥᱴ ᱴᱮᱱᱥ ᱟᱨ ᱯᱷᱤᱭᱩᱪᱟᱨ ᱴᱮᱱᱥ, ᱚᱱᱟ ᱫᱚ ᱟᱹᱭᱟᱹᱛ ᱨᱮ ᱧᱮᱞ ᱧᱟᱢᱚᱜᱼᱟ᱾ ᱢᱮᱱᱠᱷᱟᱱ ᱱᱚᱜᱼᱚ ᱱᱟ ᱡᱟᱦᱟᱸ ᱵᱚᱪᱚᱱ ᱨᱮ, ᱵᱚᱪᱚᱱ ᱨᱮᱫᱚ ᱠᱤᱱᱛᱩ ᱥᱟᱨᱟ ᱜᱷᱟᱹᱲᱤ ᱜᱮ ᱢᱤᱫᱴᱟᱝ ᱜᱮ ᱟᱵᱚ ᱴᱮᱱᱥ ᱵᱚᱱ ᱧᱮᱞᱟ᱾ ᱪᱮᱫ? ᱚᱱᱟ ᱫᱚ ᱦᱩᱭᱩᱜ ᱠᱟᱱᱟ ᱯᱨᱮᱡᱮᱱᱴ ᱴᱮᱱᱥ, ᱢᱟᱱᱮ ᱱᱤᱛᱟᱜ ᱠᱟᱛᱷᱟ ᱜᱮ ᱩᱱᱤ ᱫᱚ ᱥᱟᱨᱟ ᱜᱷᱟᱹᱲᱤ ᱩᱪᱷᱟᱹᱱᱟᱭ᱾ ᱚᱠᱚᱭ? ᱚᱱᱟ ᱫᱚ ᱵᱚᱪᱚᱱ᱾ ᱛᱟᱦᱞᱮ ᱱᱚᱣᱟ ᱛᱟᱞᱟᱨᱮ ᱩᱱᱠᱤᱱ ᱴᱷᱮᱱ ᱪᱮᱫ ᱢᱮᱱᱟᱜ ᱟᱠᱟᱫᱟ? ᱯᱷᱟᱨᱟᱠ ᱢᱮᱱᱟᱜ ᱟᱠᱟᱫᱟ᱾ ᱤᱱᱟᱹ ᱯᱚᱨᱮ ᱟᱵᱚ ᱵᱚᱱ ᱧᱮᱞᱟ ᱡᱮ ᱚᱱᱟ ᱨᱮᱱᱟᱜ ᱯᱚᱨᱤᱢᱟᱱ, ᱡᱟᱦᱟᱸ ᱮᱱᱮᱢ ᱟᱹᱭᱟᱹᱛ ᱨᱮ, ᱱᱚᱰᱮ ᱵᱚᱱ ᱧᱮᱞ ᱞᱮᱠᱷᱟᱱ ᱱᱚᱰᱮ ᱡᱟᱦᱟᱸ ᱫᱟᱹᱭᱠᱟᱹ ᱮᱢ ᱢᱮᱱᱟᱜᱼᱟ, ᱱᱚᱰᱮ ᱫᱚ ᱪᱮᱫ ᱯᱚᱨᱤᱢᱟᱱ ᱜᱮ ᱩᱪᱷᱟᱹᱱ ᱵᱟᱹᱱᱩᱜᱼᱟ᱾ ᱢᱮᱱᱫᱚ ᱟᱹᱭᱟᱹᱛ ᱫᱚ ᱦᱩᱭᱩᱜ ᱠᱟᱱᱟ ᱵᱤᱱᱟᱹ ᱯᱚᱨᱤᱢᱟᱱ ᱛᱮᱜᱮ ᱢᱤᱫᱴᱟᱝ ᱟᱹᱭᱟᱹᱛ ᱠᱤᱱᱛᱩ ᱜᱚᱲᱦᱚᱱ ᱫᱟᱲᱮᱭᱟᱜᱼᱟ᱾ ᱢᱮᱱᱠᱷᱟᱱ ᱵᱚᱪᱚᱱ ᱡᱩᱫᱤ ᱵᱚᱱ ᱧᱮᱞᱟ, ᱵᱚᱪᱚᱱ ᱨᱮᱫᱚ ᱠᱤᱱᱛᱩ ᱯᱚᱨᱤᱢᱟᱱ ᱨᱮᱱᱟᱜ ᱜᱩᱨᱩᱛᱛᱚ ᱫᱚ ᱠᱤᱱᱛᱩ ᱟᱹᱰᱤ ᱜᱮ ᱵᱟᱹᱲᱛᱤᱭᱟ᱾ ᱯᱚᱨᱤᱢᱟᱱ ᱪᱷᱟᱰᱟ ᱢᱤᱫᱴᱟᱝ ᱵᱚᱪᱚᱱ ᱛᱤᱥ ᱨᱮᱦᱚᱸ ᱠᱤᱱᱛᱩ ᱥᱚᱫᱚᱨ ᱥᱚᱢᱵᱷᱚᱵ ᱵᱟᱝ ᱠᱟᱱᱟ᱾ ᱛᱟᱦᱞᱮ ᱯᱚᱨᱤᱢᱟᱱ ᱛᱟᱞᱟ ᱨᱮᱦᱚᱸ ᱪᱮᱫ ᱧᱮᱞᱚᱜ ᱠᱟᱱᱟ? ᱟᱹᱭᱟᱹᱛ ᱟᱨ ᱵᱚᱪᱚᱱ ᱢᱩᱫᱽᱨᱮ ᱢᱤᱫᱴᱟᱝ ᱵᱷᱮᱜᱟᱨ ᱢᱮᱱᱟᱜᱼᱟ, ᱯᱷᱟᱨᱟᱠ ᱜᱮᱭᱟ᱾ ᱤᱱᱟᱹ ᱯᱚᱨᱮ 5 ᱱᱚᱢᱵᱚᱨ ᱨᱮ ᱡᱩᱫᱤ ᱵᱚᱱ ᱧᱮᱞᱟ ᱡᱮ ᱮᱱᱟᱝ ᱢᱤᱫᱴᱟᱝ ᱠᱟᱛᱷᱟ ᱜᱟᱞᱚᱪ ᱫᱚ ᱦᱩᱭ ᱟᱠᱟᱱᱟ ᱡᱮ ᱟᱹᱭᱟᱹᱛ ᱨᱮ ᱠᱤᱪᱷᱩ ᱠᱤᱪᱷᱩ ᱡᱤᱱᱤᱥ ᱥᱮ ᱦᱤᱸᱥ ᱡᱩᱫᱤ ᱩᱠᱩ ᱛᱟᱦᱮᱱᱟ, ᱵᱟᱝ ᱥᱚᱫᱚᱨᱚᱜᱼᱟ, ᱮᱱᱛᱮ ᱨᱮᱦᱚᱸ ᱠᱤᱱᱛᱩ ᱢᱤᱫᱴᱟᱝ ᱟᱹᱭᱟᱹᱛ ᱦᱩᱭ ᱫᱟᱲᱮᱭᱟᱜᱼᱟ᱾ ᱱᱚᱰᱮ ᱡᱟᱦᱟᱸ ᱚᱞ ᱟᱠᱟᱱᱟ ᱡᱮ ᱵᱟᱦᱟ ᱫᱚ ᱦᱩᱭᱩᱜ ᱠᱟᱱᱟ ᱢᱚᱡᱽ, ᱤᱧ ᱱᱚᱣᱟ ᱠᱟᱛᱷᱟ ᱜᱮ ᱤᱧ ᱚᱞ ᱫᱟᱲᱮᱭᱟᱜᱼᱟᱹᱧ, ᱵᱟᱦᱟ ᱫᱚ ᱢᱚᱡᱽ᱾ ᱛᱟᱦᱞᱮ ᱱᱚᱜᱼᱚ ᱱᱚᱰᱮ ᱡᱟᱦᱟᱸ ᱫᱚ ᱤᱧ ᱵᱷᱟᱨᱵ ᱤᱧ ᱵᱮᱣᱦᱟᱨᱮᱫ ᱛᱟᱦᱮᱱᱟ, ᱠᱟᱨᱢᱚ ᱞᱮᱠᱟᱛᱮ ᱡᱟᱦᱟᱸᱧ ᱵᱮᱣᱦᱟᱨᱮᱫ ᱛᱟᱦᱮᱱᱟ, ᱚᱱᱟ ᱠᱤᱱᱛᱩ ᱩᱠᱩᱭᱮᱱᱟ, ᱪᱮᱫ ᱦᱩᱭᱱᱟ? ᱵᱟᱦᱟ ᱫᱚ ᱢᱚᱡᱽ᱾ ᱚᱱᱟᱜᱮ ᱟᱵᱟᱨ ᱟᱹᱪᱩᱨ ᱠᱟᱛᱮ ᱤᱧ ᱞᱟᱹᱭ ᱠᱮᱫᱟ ᱡᱮ ᱢᱚᱡᱽ ᱵᱟᱦᱟ᱾ ᱛᱟᱦᱞᱮ ᱱᱚᱜᱼᱚ ᱱᱚᱰᱮ ᱢᱤᱫᱴᱟᱝ ᱵᱟᱨᱭᱟ ᱦᱤᱸᱥ ᱫᱚ ᱪᱤᱠᱟᱹᱜ ᱠᱟᱱᱟ? ᱩᱠᱩ ᱨᱮᱜᱮ ᱛᱟᱦᱮᱱ ᱠᱟᱱᱟ᱾ ᱢᱮᱱᱠᱷᱟᱱ ᱵᱚᱪᱚᱱ ᱨᱮ ᱠᱤᱱᱛᱩ ᱡᱟᱦᱟᱸ ᱯᱩᱱᱭᱟ ᱦᱤᱸᱥ ᱢᱮᱱᱟᱜ ᱠᱟᱫᱟ, ᱯᱩᱱᱭᱟ ᱦᱤᱸᱥ ᱡᱚᱛᱷᱟᱛ ᱞᱮᱠᱟᱛᱮ ᱥᱟᱡᱟᱣ ᱦᱩᱭᱩᱜᱼᱟ᱾ ᱪᱮᱫ ᱞᱮᱠᱟ? ᱯᱳᱭᱞᱳ ᱨᱮᱫᱚ ᱛᱟᱦᱮᱱᱟ ᱯᱚᱨᱤᱢᱟᱱ, ᱤᱱᱟᱹ ᱛᱟᱭᱚᱢ ᱫᱚ ᱛᱟᱦᱮᱱᱟ ᱩᱫᱽᱫᱮᱥᱥᱚ, ᱤᱱᱟᱹ ᱛᱟᱭᱚᱢ ᱫᱚ ᱛᱟᱦᱮᱱᱟ ᱠᱚᱯᱩᱞᱟ, ᱤᱱᱟᱹ ᱛᱟᱭᱚᱢ ᱫᱚ ᱛᱟᱦᱮᱱᱟ ᱵᱤᱫᱷᱮᱭᱚ᱾ ᱱᱚᱜᱼᱚ ᱱᱚᱝᱠᱟ ᱡᱟᱦᱟᱸ ᱥᱟᱡᱟᱣ, ᱱᱚᱣᱟ ᱫᱚ ᱠᱤᱱᱛᱩ ᱫᱚᱦᱚ ᱜᱮ ᱦᱩᱭᱩᱜᱼᱟ᱾ ᱛᱟᱦᱞᱮ ᱱᱚᱰᱮ ᱦᱚᱸ ᱚᱱᱟ ᱠᱤᱱ ᱨᱮᱱᱟᱜ ᱪᱮᱫ ᱢᱮᱱᱟᱜ ᱠᱟᱫᱟ? ᱯᱷᱟᱨᱟᱠ ᱢᱮᱱᱟᱜ ᱠᱟᱫᱟ᱾ ᱤᱱᱟᱹ ᱛᱟᱭᱚᱢ ᱧᱮᱞ ᱦᱩᱭᱩᱜᱼᱟ ᱡᱮ ᱡᱩᱠᱛᱤ ᱨᱮᱱᱟᱜ ᱚᱵᱚᱭᱚᱵ, ᱡᱩᱠᱛᱤ ᱨᱮᱱᱟᱜ ᱚᱵᱚᱭᱚᱵ ᱟᱹᱭᱟᱹᱛ ᱨᱮᱫᱚ ᱠᱤᱱᱛᱩ ᱵᱟᱝ ᱜᱚᱲᱦᱚᱱᱚᱜᱼᱟ, ᱢᱮᱱᱠᱷᱟᱱ ᱵᱚᱪᱚᱱ ᱨᱮᱫᱚ ᱠᱤᱱᱛᱩ ᱡᱩᱠᱛᱤ ᱨᱮᱱᱟᱜ ᱚᱵᱚᱭᱚᱵ ᱜᱚᱲᱦᱚᱱᱚᱜᱼᱟ᱾ ᱚᱱᱟ ᱨᱮᱱᱟᱜ ᱡᱚᱠᱷᱚᱱ ᱞᱟᱹᱱᱟᱹᱭ ᱟᱵᱚ ᱵᱚᱱ ᱢᱮᱱᱮᱫ ᱛᱟᱦᱮᱱᱟ, ᱩᱱ ᱠᱤᱱᱛᱩ ᱚᱵᱚᱭᱚᱵ ᱠᱟᱛᱷᱟ ᱟᱵᱚ ᱵᱚᱱ ᱧᱟᱢ ᱟᱠᱟᱫᱟ᱾ ᱤᱱᱟᱹ ᱛᱟᱭᱚᱢ ᱢᱩᱪᱟᱹᱫ ᱨᱮ ᱡᱟᱦᱟᱸ ᱢᱮᱱᱟᱜ ᱟᱠᱟᱫᱟ ᱡᱮ ᱱᱚᱜᱼᱚ ᱱᱚᱰᱮᱱᱟᱜ ᱡᱟᱦᱟᱸ ᱦᱤᱸᱥ ᱠᱚ, ᱱᱚᱣᱟ ᱠᱚᱫᱚ ᱪᱮᱫ ᱥᱟᱨᱟ ᱜᱷᱟᱹᱲᱤᱡ ᱠᱤᱱᱛᱩ ᱥᱟᱡᱟᱣ ᱦᱩᱭᱩᱜᱼᱟ᱾ ᱟᱹᱭᱟᱹᱛ ᱠᱷᱮᱛᱨᱚ ᱨᱮᱫᱚ ᱱᱚᱣᱟ ᱦᱤᱸᱥ ᱡᱩᱫᱤ ᱵᱟᱝ ᱥᱟᱡᱟᱣ ᱦᱩᱭᱩᱜ ᱨᱮᱦᱚᱸ ᱢᱤᱫᱴᱟᱝ ᱟᱹᱭᱟᱹᱛ ᱦᱩᱭ ᱫᱟᱲᱮᱭᱟᱜᱼᱟ, ᱢᱮᱱᱠᱷᱟᱱ ᱵᱚᱪᱚᱱ ᱨᱮᱫᱚ ᱪᱮᱫ? ᱵᱚᱪᱚᱱ ᱨᱮᱫᱚ ᱠᱤᱱᱛᱩ ᱱᱚᱣᱟ ᱠᱚᱫᱚ ᱡᱚᱛᱷᱟᱛ ᱞᱮᱠᱟᱛᱮ ᱥᱟᱡᱟᱣ ᱦᱩᱭᱩᱜᱼᱟ᱾ ᱛᱟᱦᱞᱮ ᱱᱚᱜᱼᱚ ᱱᱟ ᱟᱹᱱ ᱟᱹᱨᱤ ᱡᱩᱫᱤ ᱡᱚᱛᱷᱟᱛ ᱥᱟᱺᱦᱤᱡ ᱢᱟᱱᱟᱣ ᱵᱟᱛᱟᱣ ᱦᱚᱪᱚ ᱦᱩᱭᱩᱜᱼᱟ, ᱮᱸᱰᱮᱠᱷᱟᱱ ᱠᱤᱱᱛᱩ ᱚᱱᱟ ᱫᱚ ᱢᱤᱫᱴᱟᱝ ᱵᱚᱪᱚᱱ ᱦᱩᱭᱩᱜᱼᱟ, ᱵᱟᱝᱠᱷᱟᱱ ᱠᱤᱱᱛᱩ ᱥᱚᱢᱵᱷᱚᱵ ᱵᱟᱝ ᱠᱟᱱᱟ᱾ ᱛᱟᱦᱞᱮ ᱱᱚᱰᱮ ᱟᱵᱚ ᱧᱮᱞ ᱠᱮᱫᱟ ᱟᱹᱭᱟᱹᱛ ᱟᱨ ᱵᱚᱪᱚᱱ, ᱱᱚᱣᱟ ᱠᱤᱱ ᱛᱟᱞᱟᱨᱮ ᱡᱟᱦᱟᱸ ᱞᱮᱠᱟ ᱢᱤᱞ ᱢᱮᱱᱟᱜᱼᱟ, ᱚᱱᱠᱟᱜᱮ ᱟᱨ ᱪᱮᱫ ᱱᱚᱰᱮ ᱵᱷᱮᱜᱟᱨ ᱦᱚᱸ ᱢᱮᱱᱟᱜ ᱟᱠᱟᱫᱟ᱾ ᱮᱨᱯᱚᱨᱮ ᱱᱚᱜᱼᱚᱭ ᱡᱮ ᱵᱚᱪᱚᱱ ᱟᱨ ᱟᱹᱭᱟᱹᱛ ᱟᱵᱚ ᱵᱚᱱ ᱢᱮᱱᱫᱟ, ᱱᱚᱣᱟ ᱡᱟᱦᱟᱸ ᱡᱩᱠᱛᱤ ᱥᱟᱬᱮᱥ ᱨᱮ ᱜᱟᱞᱚᱪᱚᱜᱼᱟ, ᱚᱱᱟ ᱡᱩᱠᱛᱤ ᱥᱟᱬᱮᱥ ᱫᱚ ᱩᱱᱤ ᱵᱟᱨ ᱞᱮᱠᱟᱱᱟᱜ ᱠᱟᱛᱷᱟ ᱢᱮᱱᱟᱜ ᱨᱮᱦᱚᱸ, ᱪᱮᱫᱟᱜ ᱥᱮ ᱟᱵᱚᱣᱟᱜ ᱪᱤᱱᱛᱟᱹ, ᱡᱟᱦᱟᱸ ᱩᱭᱦᱟᱹᱨ ᱵᱷᱟᱵᱽᱱᱟ, ᱵᱟᱨ ᱞᱮᱠᱟ ᱛᱮᱵᱚᱱ ᱥᱚᱫᱚᱨᱟ᱾ ᱢᱤᱫᱴᱟᱝ ᱫᱚ ᱦᱩᱭᱩᱜ ᱠᱟᱱᱟ ᱯᱟᱹᱨᱥᱤ ᱛᱟᱞᱟᱛᱮ, ᱟᱨ ᱢᱤᱫᱴᱟᱝ ᱫᱚ ᱦᱩᱭᱩᱜ ᱠᱟᱱᱟ ᱫᱳᱭᱦᱤᱠ ᱥᱮ ᱦᱚᱲᱢᱚ ᱨᱮᱱᱟᱜ ᱵᱚᱰᱤ ᱞᱮᱝᱜᱩᱭᱮᱡᱽ ᱥᱮ ᱩᱱᱩᱫᱩᱜ ᱛᱟᱞᱟᱛᱮ᱾ ᱢᱮᱱᱠᱷᱟᱱ ᱛᱚᱨᱠᱚ ᱥᱟᱬᱮᱥ ᱫᱚ ᱱᱚᱝᱠᱟᱱ ᱢᱤᱫᱴᱟᱝ ᱨᱩᱯ ᱛᱟᱭ ᱥᱮ ᱱᱚᱝᱠᱟᱱ ᱢᱤᱫᱴᱟᱝ ᱩᱭᱦᱟᱹᱨ ᱵᱷᱟᱵᱽᱱᱟ ᱛᱮᱭ ᱪᱟᱞᱟᱜᱼᱟ, ᱩᱱᱤ ᱫᱚ ᱮᱠᱢᱟᱛᱨᱚ ᱡᱟᱦᱟᱸ ᱫᱚ ᱯᱟᱹᱨᱥᱤ ᱛᱟᱞᱟᱛᱮ ᱥᱚᱫᱚᱨᱚᱜᱼᱟ, ᱱᱚᱜᱼᱚ ᱱᱚᱝᱠᱟᱱᱟᱜ ᱜᱮᱭ ᱜᱟᱞᱚᱪᱟ᱾ ᱡᱟᱦᱟᱸ ᱫᱚ ᱵᱚᱰᱤ ᱞᱮᱝᱜᱩᱭᱮᱡᱽ ᱛᱟᱞᱟᱛᱮ, ᱢᱟᱱᱮ ᱡᱟᱦᱟᱸᱭ ᱫᱚ ᱡᱟᱦᱟᱸᱭ ᱠᱚ ᱠᱚᱝᱠᱟ ᱜᱮᱭᱟ ᱥᱮ ᱠᱩᱝᱠᱤ ᱜᱮᱭᱟ ᱠᱚ, ᱱᱩᱠᱩ ᱡᱟᱦᱟᱸ ᱞᱮᱠᱟ ᱚᱝᱜᱚ ᱵᱷᱚᱝᱜᱤ ᱛᱮᱠᱚ ᱨᱚᱲᱟ, ᱱᱚᱣᱟ ᱫᱚ ᱠᱤᱱᱛᱩ ᱛᱚᱨᱠᱚ ᱥᱟᱬᱮᱥ ᱫᱚ ᱵᱟᱭ ᱵᱤᱪᱟᱹᱨᱟ᱾ ᱪᱮᱫᱟᱜ ᱥᱮ ᱩᱱᱠᱩ ᱦᱚᱲ, ᱩᱱᱠᱩᱣᱟᱜ ᱴᱷᱟᱶ, ᱩᱱᱠᱩᱣᱟᱜ ᱞᱮᱝᱜᱩᱭᱮᱡᱽ, ᱩᱱᱠᱩᱣᱟᱜ ᱚᱠᱛᱚ, ᱱᱚᱜᱼᱚ ᱱᱟ ᱛᱟᱞᱟᱛᱮ ᱠᱤᱱᱛᱩ ᱩᱱᱠᱩᱣᱟᱜ ᱯᱟᱹᱨᱥᱤ ᱡᱚᱛᱚ ᱵᱚᱫᱚᱞᱚᱜᱼᱟ᱾ ᱛᱟᱦᱞᱮ ᱩᱱᱠᱩᱣᱟᱜ ᱡᱟᱦᱟᱸ ᱥᱟᱨᱵᱚᱡᱚᱱᱤᱱᱚᱛᱟ, ᱡᱟᱦᱟᱸ ᱱᱤᱥᱪᱚᱭᱚᱛᱟ, ᱱᱚᱣᱟ ᱵᱟᱝ ᱛᱟᱦᱮᱱᱟ᱾ ᱚᱱᱟ ᱠᱷᱟᱹᱛᱤᱨ ᱪᱤᱠᱟᱹᱣ ᱠᱟᱱᱟ? ᱚᱱᱟ ᱠᱷᱟᱹᱛᱤᱨ ᱩᱱᱤ ᱫᱚ ᱚᱱᱟ ᱫᱚ ᱵᱟᱭ ᱜᱟᱞᱚᱪᱟ᱾ ᱚᱱᱟᱛᱮ ᱩᱱᱤ ᱫᱚ ᱡᱟᱦᱟᱸ ᱫᱚ ᱯᱟᱹᱨᱥᱤ ᱛᱟᱞᱟᱛᱮ ᱟᱭᱟᱜ ᱩᱭᱦᱟᱹᱨ ᱵᱷᱟᱵᱽᱱᱟ ᱥᱮ ᱪᱤᱱᱛᱟᱹᱭ ᱥᱚᱫᱚᱨᱟ, ᱚᱱᱟ ᱜᱮᱭ ᱜᱟᱞᱚᱪᱟ᱾ ᱟᱨ ᱚᱱᱟ ᱜᱮ ᱦᱩᱭᱩᱜ ᱠᱟᱱᱟ ᱪᱮᱫ? ᱛᱚᱨᱠᱚ ᱥᱟᱬᱮᱥ᱾ ᱡᱟᱦᱟᱸ ᱛᱟᱞᱟᱛᱮ ᱩᱱᱤ ᱱᱚᱣᱟ ᱠᱚᱭ ᱜᱟᱞᱚᱪ ᱮᱫᱟ, ᱚᱱᱟ ᱜᱮ ᱦᱩᱭᱩᱜ ᱠᱟᱱᱟ ᱵᱚᱪᱚᱱ᱾ ᱛᱟᱦᱞᱮ ᱱᱚᱰᱮ ᱟᱵᱚ ᱪᱮᱫ ᱪᱮᱫ ᱵᱚᱱ ᱧᱮᱞ ᱠᱮᱫᱟ? ᱟᱹᱭᱟᱹᱛ ᱵᱚᱱ ᱧᱮᱞ ᱠᱮᱫᱟ, ᱵᱚᱪᱚᱱ ᱵᱚᱱ ᱧᱮᱞ ᱠᱮᱫᱟ, ᱟᱹᱭᱟᱹᱛ ᱨᱮᱱᱟᱜ ᱦᱤᱸᱥ, ᱵᱚᱪᱚᱱ ᱨᱮᱱᱟᱜ ᱦᱤᱸᱥ᱾ ᱵᱚᱪᱚᱱ ᱨᱮ ᱡᱟᱦᱟᱸ ᱯᱩᱱᱭᱟ ᱦᱤᱸᱥ ᱢᱮᱱᱟᱜ ᱟᱠᱟᱫᱟ, ᱪᱮᱫ ᱪᱮᱫ? ᱚᱱᱟ ᱠᱚᱫᱚ ᱪᱮᱫ ᱠᱚ ᱢᱮᱛᱟᱜᱼᱟ? ᱵᱚᱪᱚᱱ ᱟᱨ ᱟᱹᱭᱟᱹᱛ ᱨᱮᱱᱟᱜ ᱢᱤᱞ, ᱵᱚᱪᱚᱱ ᱟᱨ ᱟᱹᱭᱟᱹᱛ ᱨᱮᱱᱟᱜ ᱯᱷᱟᱨᱟᱠ᱾ ᱛᱚ ᱱᱚᱣᱟᱴᱟᱜ ᱨᱮᱫᱚ ᱱᱤᱱᱟᱹᱜ ᱜᱟᱱ ᱜᱮᱵᱚᱱ ᱜᱟᱞᱚᱪᱟ᱾ ᱛᱟᱭᱚᱢ ᱫᱟᱨᱟᱢ ᱵᱚᱪᱚᱱ ᱨᱮᱱᱟᱜ ᱡᱟᱦᱟᱸ ᱟᱨᱚ ᱯᱟᱨᱴ, ᱚᱱᱟ ᱟᱨᱦᱚᱸ ᱵᱚᱱ ᱧᱮᱞᱟ᱾ ᱢᱮᱱᱠᱷᱟᱱ ᱛᱮᱦᱮᱧ ᱫᱚ ᱤᱱᱟᱹᱜ ᱜᱮ᱾ ᱥᱟᱱᱟᱢ ᱠᱚ ᱱᱚᱣᱟ ᱟᱨᱦᱚᱸ ᱱᱟᱯᱟᱭ ᱛᱮ ᱜᱟᱞᱚᱪ ᱛᱟᱵᱚᱱ ᱯᱮ, ᱯᱟᱲᱦᱟᱣ ᱛᱟᱵᱚᱱ ᱯᱮ᱾ ᱟᱥᱚᱜ ᱠᱟᱹᱱᱟᱹᱧ ᱱᱚᱣᱟ ᱠᱷᱚᱱᱟᱜ ᱥᱟᱱᱟᱢ ᱠᱚᱜᱮ ᱱᱟᱥᱮᱱᱟᱜ ᱨᱮᱦᱚᱸ ᱟᱯᱮ ᱩᱯᱠᱟᱹᱨ ᱯᱮ ᱧᱟᱢᱟ᱾ ᱢᱟ ᱮᱱᱠᱷᱟᱱ᱾